ᱠᱚᱠᱚ ᱛᱮᱭᱟᱨ ᱮᱫᱟ᱾ ᱚᱱᱟ ᱥᱟᱶᱛᱮ ᱱᱚᱰᱮ ᱱᱤᱛ ᱡᱟᱦᱟᱸ ᱴᱷᱟᱶ ᱨᱮᱞᱟᱝ ᱫᱩᱲᱩᱵ ᱟᱠᱟᱱᱟ ᱦᱟᱸᱜ, ᱡᱟᱦᱟᱸ ᱫᱚ ᱥᱤᱞᱫᱟᱹ ᱵᱷᱟᱭᱨᱳ ᱜᱩᱨᱩᱣᱟᱜ ᱡᱟᱦᱟᱸ ᱢᱤᱫᱴᱟᱝ ᱛᱷᱟᱱ ᱠᱟᱱᱟ, ᱮᱱᱠᱷᱟᱱ ᱱᱚᱰᱮ ᱱᱚᱣᱟ ᱦᱚᱸ ᱵᱟᱲᱟᱭ ᱠᱟᱱᱟ ᱡᱮ ᱱᱤᱛᱚᱜ ᱥᱤᱵ ᱪᱚᱛᱩᱨᱫᱚᱥᱤ ᱠᱚᱨᱮ ᱫᱟᱜ ᱠᱚᱦᱚᱸ ᱠᱚ ᱫᱩᱞ ᱮᱫᱟ ᱠᱚ, ᱥᱮ ᱚᱠᱟ ᱞᱮᱠᱟ? ᱮᱠᱫᱚᱢ, ᱱᱚᱜᱼᱚ ᱱᱟ ᱫᱚ ᱨᱤᱥᱮᱱᱴ, ᱱᱤᱭᱟᱹ ᱫᱷᱟᱣ ᱵᱟᱲᱟᱭ᱾ ᱯᱟᱛᱟ ᱦᱩᱭᱩᱜ ᱠᱟᱱᱟ, ᱮᱱᱠᱷᱟᱱ ᱱᱚᱰᱮ ᱵᱚᱸᱜᱟ ᱦᱚᱸ ᱦᱩᱭᱩᱜ ᱜᱮᱭᱟ, ᱮᱱᱠᱷᱟᱱ ᱟᱹᱰᱤ ᱜᱟᱱ ᱥᱟᱱᱛᱟᱲ ᱠᱚ ᱱᱚᱰᱮ ᱵᱚᱸᱜᱟ ᱦᱚᱸᱠᱚ ᱵᱚᱸᱜᱟᱭ ᱜᱮᱭᱟ ᱠᱚ, ᱮᱱᱠᱷᱟᱱ ᱩᱱᱠᱩ ᱥᱟᱹᱨᱤᱭᱟᱜ ᱴᱟᱜ ᱵᱟᱝ ᱠᱚ ᱵᱟᱲᱟᱭ ᱜᱮᱭᱟ, ᱩᱱᱠᱩ ᱪᱮᱫ ᱮᱢ ᱞᱟᱹᱭᱟ ᱠᱚ? ᱟᱫᱚ ᱤᱧᱤᱧ ᱞᱟᱹᱭᱟ ᱡᱮ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱛᱮᱦᱮᱧ ᱵᱚᱱ ᱥᱮᱴᱮᱨ ᱟᱠᱟᱱᱟ ᱡᱟᱦᱟᱸ ᱫᱚ ᱥᱤᱞᱫᱟᱹ ᱯᱟᱴᱟᱵᱤᱸᱫᱟᱹ᱾ ᱡᱟᱹᱱᱤᱡ ᱠᱷᱟᱱ ᱱᱚᱣᱟ ᱧᱩᱛᱩᱢ ᱫᱚ ᱟᱹᱰᱤ ᱦᱚᱲ ᱜᱮᱵᱚᱱ ᱟᱸᱡᱚᱢ ᱟᱠᱟᱫᱟ, ᱟᱨ ᱱᱚᱣᱟ ᱧᱩᱛᱩᱢ ᱥᱟᱞᱟᱜ ᱛᱮ ᱱᱟᱣᱟ ᱠᱟᱨᱛᱮ ᱩᱯᱨᱩᱢ ᱨᱮᱱᱟᱜ ᱡᱟᱦᱟᱱᱟᱜ ᱫᱚ ᱵᱟᱹᱱᱩᱜᱼᱟ᱾ ᱮᱱᱠᱷᱟᱱ ᱛᱮᱦᱮᱧ ᱵᱚᱱ ᱵᱟᱲᱟᱭᱟ ᱱᱚᱜᱼᱚᱭ ᱡᱟᱦᱟᱸ ᱯᱟᱴᱟᱵᱤᱸᱫᱟᱹ, ᱡᱟᱦᱟᱸ ᱫᱚ ᱯᱟᱛᱟ ᱧᱮᱞ ᱟᱭᱢᱟ ᱦᱚᱲ ᱵᱚᱱ ᱦᱤᱡᱩᱜ ᱠᱟᱱᱟ ᱥᱤᱞᱫᱟᱹ ᱯᱟᱛᱟ, ᱮᱱᱠᱷᱟᱱ ᱱᱚᱣᱟ ᱨᱮᱭᱟᱜ ᱤᱛᱤᱦᱟᱥ ᱪᱮᱫ ᱠᱟᱱᱟ, ᱱᱚᱣᱟ ᱨᱮᱭᱟᱜ ᱱᱟᱜᱟᱢ ᱪᱮᱫ ᱠᱟᱱᱟ, ᱱᱚᱣᱟ ᱨᱮᱭᱟᱜ ᱛᱤᱱᱟᱹᱜ ᱜᱟᱱ ᱜᱟᱹᱦᱤᱨ ᱢᱮᱱᱟᱜᱼᱟ, ᱪᱤᱠᱟᱹ ᱞᱮᱠᱟᱛᱮ ᱮᱛᱚᱦᱚᱵ ᱮᱱᱟ, ᱛᱤᱱᱟᱹᱜ ᱜᱟᱱ ᱱᱟᱜᱟᱢ ᱢᱮᱱᱟᱜᱼᱟ, ᱱᱚᱣᱟ ᱠᱚ ᱤᱫᱤ ᱠᱟᱛᱮ ᱜᱮᱵᱚᱱ ᱵᱟᱲᱟᱭᱟ᱾ ᱛᱮᱦᱮᱧ ᱥᱤᱞᱫᱟᱹ ᱟᱹᱛᱩ ᱥᱩᱨ ᱨᱤᱱᱤᱡ ᱜᱮ ᱢᱤᱫ ᱤᱭᱩᱴᱤᱭᱩᱵᱟᱨ, ᱥᱟᱶᱛᱟ ᱥᱩᱥᱟᱹᱨᱤᱭᱟᱹ, ᱥᱚᱢᱟᱡᱽ ᱥᱩᱥᱟᱹᱨᱤᱭᱟᱹ ᱵᱚᱱ ᱧᱟᱢ ᱟᱠᱟᱫᱮᱭᱟ, ᱡᱟᱦᱟᱸ ᱫᱚ ᱦᱟᱸᱜ ᱨᱟᱭᱱᱟᱛᱷ ᱜᱚᱝᱠᱮ ᱧᱩᱛᱩᱢ ᱛᱮᱵᱚᱱ ᱴᱷᱤᱠᱟᱹᱭᱟ, ᱥᱮ ᱥᱟᱱᱛᱟᱲ ᱫᱤᱥᱚᱢ TV ᱞᱮᱠᱟᱛᱮ ᱦᱚᱸ ᱵᱚᱱ ᱴᱷᱤᱠᱟᱹᱭᱟ᱾ ᱜᱚᱝᱠᱮ ᱡᱚᱦᱟᱨ, ᱚᱱᱟ ᱥᱟᱶᱛᱮ ᱥᱟᱹᱜᱩᱱ ᱫᱟᱨᱟᱢ᱾ ᱥᱟᱹᱜᱩᱱ ᱡᱚᱦᱟᱨ ᱜᱮ᱾ ᱮᱠᱟᱞ᱾ ᱮᱱᱛᱮ ᱠᱷᱟᱱ ᱩᱯᱨᱩᱢ ᱮᱢ ᱨᱮᱱᱟᱜ ᱢᱟ ᱦᱟᱸᱜ ᱞᱟᱹᱠᱛᱤ ᱵᱟᱹᱪᱩᱜ ᱟᱱᱟ᱾ ᱱᱚᱜᱼᱚᱭ ᱡᱟᱦᱟᱸ ᱞᱮᱠᱟ ᱛᱮᱦᱮᱧ ᱚᱱᱟ ᱥᱤᱞᱫᱟᱹ ᱨᱮ ᱱᱚᱰᱮ ᱯᱟᱛᱟᱵᱤᱸᱫᱟᱹ ᱦᱩᱭᱩᱜ ᱠᱟᱱᱟ, ᱮᱱᱠᱷᱟᱱ ᱱᱚᱣᱟ ᱛᱤᱥ ᱠᱷᱚᱱᱟᱜ, ᱱᱚᱣᱟ ᱨᱮᱭᱟᱜ ᱱᱟᱜᱟᱢ ᱪᱮᱫ ᱞᱮᱠᱟᱛᱮ ᱮᱛᱚᱦᱚᱵ ᱮᱱᱟ? ᱱᱟᱥᱮᱱᱟᱜ᱾ ᱟᱨ ᱢᱤᱫ ᱫᱷᱟᱣ ᱥᱟᱱᱟᱢ ᱠᱚᱜᱮ, ᱡᱟᱦᱟᱸᱭ ᱧᱮᱧᱮᱞᱤᱭᱟᱹ ᱠᱚ, ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱡᱚᱦᱟᱨ᱾ ᱟᱫᱚ ᱱᱚᱣᱟ ᱯᱟᱴᱟᱵᱤᱸᱫᱟᱹ ᱫᱚ ᱢᱤᱫᱴᱟᱝ ᱯᱚᱨᱚᱵᱽ ᱠᱟᱱᱟ᱾ ᱟᱫᱚ ᱱᱚᱜᱼᱚᱭ ᱡᱮ ᱱᱚᱣᱟ ᱯᱚᱨᱚᱵᱽ, ᱱᱚᱣᱟ ᱫᱚ ᱢᱤᱫ ᱟᱵᱚᱣᱟᱜ ᱪᱟᱸᱫᱳ ᱨᱮᱱᱟᱜ ᱞᱟᱥᱟᱲᱦᱮᱫ ᱛᱮ, ᱢᱮᱱᱮᱫ ᱡᱟᱦᱟᱸ ᱫᱟᱸᱥᱟᱭ ᱠᱚ ᱞᱟᱹᱭᱟ, ᱚᱱᱟ ᱫᱟᱸᱥᱟᱭ ᱵᱚᱸᱜᱟ ᱥᱮ ᱫᱟᱸᱥᱟᱭ ᱞᱟᱥᱟᱲᱦᱮᱫ ᱛᱮ ᱱᱚᱣᱟ ᱯᱚᱨᱚᱵᱽ ᱫᱚ ᱦᱩᱭᱩᱜᱼᱟ᱾ ᱟᱫᱚ ᱱᱤᱡᱮ ᱠᱚᱫᱚ ᱛᱚ ᱡᱟᱦᱟᱸ ᱛᱤᱱᱟᱹᱜ ᱵᱟᱰᱟᱭ ᱦᱩᱭ ᱠᱟᱱᱟ, ᱱᱚᱣᱟ ᱨᱮᱱᱟᱜ ᱪᱮᱫᱟᱜ ᱵᱟᱰᱟᱭ ᱦᱩᱭ ᱠᱟᱱᱟ, ᱢᱟᱱᱮ ᱱᱚᱣᱟ ᱨᱮᱱᱟᱜ ᱠᱷᱚᱸᱫᱽᱨᱚᱸᱫᱽ ᱦᱩᱭ ᱠᱟᱱᱟ ᱡᱮ ᱡᱟᱦᱟᱸ ᱛᱤᱱᱟᱹᱜ ᱥᱩᱨ ᱥᱩᱯᱩᱨ ᱠᱚᱨᱮ ᱦᱮᱱᱟᱜ ᱟᱠᱟᱫ ᱠᱚᱣᱟ ᱦᱟᱯᱲᱟᱢ ᱠᱚ, ᱥᱮ ᱱᱚᱰᱮ ᱨᱮᱱ ᱡᱟᱦᱟᱸ ᱟᱛᱳ ᱨᱮ ᱦᱩᱭᱩᱜ ᱠᱟᱱᱟ, ᱡᱟᱦᱟᱸ ᱴᱷᱟᱶ ᱨᱮ, ᱱᱚᱣᱟ ᱫᱚ ᱵᱤᱨᱤᱰᱟᱸᱜᱟ, ᱱᱚᱣᱟ ᱟᱛᱳ ᱨᱮᱱ ᱡᱟᱦᱟᱸᱭ ᱢᱟᱨᱮ ᱦᱚᱲ, ᱩᱱᱠᱩ ᱥᱟᱞᱟᱜ ᱦᱚᱸ ᱨᱚᱯᱚᱲ ᱦᱩᱭ ᱠᱟᱱᱟ᱾ ᱟᱨ ᱡᱟᱦᱟᱸ ᱛᱤᱱᱟᱹᱜ ᱚᱱᱟ ᱥᱩᱨ ᱥᱩᱯᱩᱨ ᱟᱛᱳ ᱠᱚ ᱢᱮᱱᱟᱜ ᱟᱠᱟᱫ ᱠᱚᱣᱟ, ᱡᱟᱦᱟᱸᱭ ᱠᱚ ᱱᱚᱣᱟ ᱠᱟᱹᱴᱤᱡ ᱦᱚᱞᱮᱣ ᱱᱚᱣᱟ ᱨᱮᱱᱟᱜ ᱱᱟᱜᱟᱢ ᱠᱚ ᱞᱟᱹᱭ ᱫᱟᱲᱮᱭᱟᱜ ᱠᱟᱱᱟ, ᱩᱱᱠᱩ ᱦᱚᱲ ᱥᱟᱞᱟᱜ ᱨᱚᱯᱚᱲ ᱠᱟᱛᱮ ᱵᱟᱰᱟᱭ ᱧᱟᱢ ᱠᱟᱱᱟ ᱡᱮ ᱱᱚᱣᱟ ᱫᱚ ᱫᱟᱸᱥᱟᱭ ᱞᱟᱥᱟᱲᱦᱮᱫ ᱛᱮ ᱮᱛᱚᱦᱚᱵ ᱡᱟᱦᱟᱸ ᱠᱟᱱᱟ, ᱚᱱᱟ ᱫᱚ ᱫᱟᱸᱥᱟᱭ ᱞᱟᱥᱟᱲᱦᱮᱫ ᱛᱮ ᱦᱩᱭᱩᱜ ᱠᱟᱱᱟ᱾ ᱢᱮᱱᱮᱫ ᱟᱵᱚ ᱵᱚᱱ ᱵᱟᱲᱟᱭᱟ ᱡᱮ ᱫᱟᱸᱥᱟᱭ ᱵᱚᱸᱜᱟ ᱫᱚ ᱟᱵᱚ ᱫᱚ ᱫᱟᱸᱥᱟᱭ ᱵᱚᱱ ᱮᱱᱮᱡᱼᱟ, ᱡᱟᱦᱟᱸ ᱫᱚ 5 ᱢᱟᱦᱟ ᱫᱷᱩᱨᱤᱭᱟᱹ᱾ ᱦᱮᱸ᱾ ᱱᱚᱜᱼᱚᱭ ᱡᱮ ᱱᱚᱜᱼᱚᱭ 5 ᱢᱟᱦᱟ ᱫᱷᱩᱨᱤᱭᱟᱹ ᱫᱟᱸᱥᱟᱭ ᱵᱚᱱ ᱮᱱᱮᱡᱼᱟ, ᱚᱱᱟ ᱫᱟᱸᱥᱟᱭ ᱮᱱᱮᱡ ᱮᱱᱮᱡ ᱛᱮ ᱢᱤᱫ ᱚᱠᱛᱚ ᱨᱮ ᱱᱚᱰᱮ ᱡᱷᱚᱛᱚ ᱦᱚᱲ ᱠᱚ ᱦᱤᱡᱩᱜ ᱠᱟᱱ ᱛᱟᱦᱮᱸᱜᱼᱟ᱾ ᱟᱨ ᱱᱚᱣᱟ ᱫᱚ ᱱᱟᱜ ᱮᱠᱫᱚᱢ ᱤᱧᱟᱹᱜ ᱢᱟᱱᱮ ᱵᱟᱰᱟᱭ ᱞᱮᱠᱟᱛᱮ, ᱢᱟᱱᱮ ᱥᱤᱭᱳᱨ ᱵᱟᱝ ᱠᱟᱱᱟ ᱡᱮ ᱮᱠᱫᱚᱢ ᱱᱚᱣᱟ ᱜᱮ ᱴᱷᱤᱠ ᱠᱟᱱᱟ ᱥᱮ ᱪᱮᱫ, ᱱᱚᱣᱟ ᱫᱚ ᱤᱧ ᱫᱚ ᱵᱟᱹᱧ ᱞᱟᱹᱭ ᱫᱟᱲᱮᱭᱟᱜᱼᱟ᱾ ᱠᱤᱱᱛᱩ ᱤᱧ ᱡᱟᱦᱟᱸ ᱱᱟᱜᱟᱢᱤᱧ ᱵᱟᱰᱟᱭᱟ, ᱤᱧ ᱡᱟᱦᱟᱸᱭ ᱦᱟᱯᱲᱟᱢ ᱠᱚᱴᱷᱮᱱ ᱠᱷᱚᱱᱤᱧ ᱠᱩᱞᱤ ᱧᱟᱢ ᱟᱠᱟᱱᱟ, ᱛᱚ ᱚᱱᱮ ᱚᱱᱟ ᱫᱟᱸᱥᱟᱭ ᱜᱮ ᱛᱮᱦᱮᱧ ᱱᱚᱰᱮ ᱫᱟᱸᱥᱟᱭ ᱮᱱᱮᱡ ᱮᱱᱮᱡ ᱛᱮ ᱢᱤᱫᱴᱟᱝ ᱯᱚᱨᱚᱵᱽ ᱨᱮ ᱱᱩᱱ ᱢᱟᱨᱟᱝ ᱢᱤᱫᱴᱟᱝ ᱯᱚᱨᱤᱱᱚᱛᱚ ᱠᱟᱱᱟ᱾ ᱢᱮᱱᱠᱷᱟᱱ ᱱᱤᱛᱚᱜ ᱚᱱᱟ ᱫᱚ ᱪᱤᱠᱟᱹ ᱞᱮᱠᱟᱛᱮ? ᱟᱪᱪᱷᱟ, ᱚᱱᱟ ᱫᱚ ᱱᱚᱰᱮ ᱩᱱᱠᱩ ᱫᱟᱸᱥᱟᱭ ᱮᱱᱮᱡ ᱮᱱᱮᱡ ᱛᱮ ᱱᱚᱰᱮ ᱠᱚ ᱡᱷᱚᱛᱚ ᱜᱚᱴᱟ ᱟᱛᱳ ᱨᱮᱱ ᱥᱩᱨ ᱥᱩᱯᱩᱨ ᱟᱛᱳ ᱠᱚ ᱡᱟᱦᱟᱸᱭ ᱠᱚ ᱮᱱᱮᱡ ᱮᱫᱟ 5 ᱢᱟᱦᱟ ᱫᱷᱩᱨᱤᱭᱟᱹ, ᱟᱫᱚ ᱢᱩᱪᱟᱹᱫ ᱦᱤᱞᱳᱜ ᱫᱚ ᱱᱚᱰᱮ ᱠᱚ ᱦᱤᱡᱩᱜᱼᱟ᱾ ᱟᱪᱪᱷᱟ᱾ ᱟᱫᱚ ᱟᱠᱚ ᱠᱚ ᱮᱱᱮᱡᱟ᱾ ᱟᱫᱚ ᱮᱱᱮᱡ ᱮᱱᱮᱡ ᱛᱮ ᱡᱚᱠᱷᱚᱱ ᱜᱮ ᱱᱩᱠᱩ ᱠᱚ ᱮᱱᱮᱡ ᱮᱫᱟ, ᱟᱫᱚ ᱦᱚᱲ ᱦᱚᱸᱠᱚ ᱥᱟᱸᱜᱮᱜ ᱠᱟᱱᱟ᱾ ᱱᱚᱜᱼᱚ ᱱᱟ ᱡᱚᱠᱷᱚᱱ ᱜᱮ ᱥᱟᱸᱜᱮᱭᱮᱱᱟ ᱠᱚ, ᱟᱫᱚ ᱩᱱ ᱚᱠᱛᱚ ᱨᱮ ᱩᱱ ᱨᱮᱱ ᱦᱟᱯᱲᱟᱢ ᱠᱚ ᱟᱫᱚ ᱱᱚᱰᱮ ᱢᱤᱫᱴᱮᱱ ᱱᱚᱝᱠᱟ ᱢᱟᱱᱮ ᱦᱚᱲ ᱡᱟᱣᱨᱟ ᱨᱮᱱᱟᱜ ᱢᱤᱫᱴᱟᱝ ᱠᱚ ᱠᱩᱨᱩᱢᱩᱴᱩ ᱠᱮᱫᱟ᱾ ᱱᱚᱰᱮ ᱡᱚᱠᱷᱚᱱ ᱜᱮ ᱦᱚᱲ ᱡᱟᱣᱨᱟ ᱨᱮᱱᱟᱜ ᱠᱚ ᱠᱩᱨᱩᱢᱩᱴᱩ ᱠᱮᱫᱟ, ᱟᱫᱚ ᱠᱤᱪᱷᱩ ᱦᱚᱲ ᱛᱮ ᱱᱚᱰᱮ ᱢᱤᱫᱴᱟᱝ ᱱᱚᱝᱠᱟ ᱮᱱᱮᱡ ᱥᱮᱨᱮᱧ ᱨᱮᱱᱟᱜ ᱢᱟᱱᱮ ᱩᱭᱦᱟᱹᱨ ᱪᱤᱱᱛᱟᱹ ᱵᱷᱟᱵᱽᱱᱟ ᱦᱮᱡ ᱟᱠᱚᱣᱟ᱾ ᱢᱮᱱᱠᱷᱟᱱ ᱱᱚᱜᱼᱚᱭ ᱮᱱᱮᱡ ᱥᱮᱨᱮᱧ ᱡᱟᱦᱟᱸ ᱩᱭᱦᱟᱹᱨ ᱪᱤᱱᱛᱟᱹ ᱵᱷᱟᱵᱽᱱᱟ ᱦᱮᱡ ᱠᱚᱜᱼᱟ, ᱚᱱᱟ ᱛᱟᱞᱟᱨᱮ ᱟᱨᱚ ᱡᱟᱦᱟᱸ ᱵᱟᱰᱟᱭ ᱠᱟᱱᱟ ᱡᱮ ᱚᱱᱟ ᱨᱮᱦᱚᱸ ᱢᱤᱫᱴᱟᱝ ᱵᱤᱨᱳᱫᱷ ᱦᱮᱡ ᱞᱮᱱᱟ ᱡᱮ ᱵᱟᱝ, ᱱᱚᱝᱠᱟ ᱱᱚᱣᱟ ᱮᱱᱮᱡ ᱥᱮᱨᱮᱧ ᱠᱷᱟᱱ ᱜᱮ ᱟᱵᱚᱣᱟᱜ ᱢᱟᱱᱮ ᱥᱚᱢᱟᱡᱽ ᱥᱮ ᱟᱵᱚᱨᱮᱱ ᱛᱤᱨᱞᱟᱹ ᱱᱚᱰᱮ ᱠᱚ ᱦᱤᱡᱩᱜᱼᱟ, ᱮᱱᱠᱷᱟᱱ ᱱᱚᱰᱮ ᱱᱚᱣᱟ ᱵᱟᱹᱲᱤᱡ ᱦᱩᱭ ᱫᱟᱲᱮᱭᱟᱜᱼᱟ᱾ ᱦᱮᱸ᱾ ᱚᱱᱟ ᱪᱤᱠᱟᱹ ᱡᱮ ᱚᱱᱟ ᱮᱱᱮᱡ ᱥᱮᱨᱮᱧ ᱯᱚᱨᱮ ᱚᱱᱟ ᱠᱚ ᱵᱚᱱᱫᱚ ᱞᱮᱫᱟ ᱩᱱ ᱚᱠᱛᱚ ᱨᱮ, ᱡᱮ ᱵᱟᱝ, ᱱᱚᱝᱠᱟ ᱫᱚ ᱵᱟᱭ ᱜᱟᱱᱚᱜᱼᱟ᱾ ᱛᱟᱦᱞᱮ ᱵᱟᱭ ᱜᱟᱱᱚᱜ ᱠᱷᱟᱱ ᱟᱨᱦᱚᱸ ᱠᱤᱪᱷᱩ ᱦᱚᱲᱟᱜ ᱤᱭᱟᱹᱛᱮ ᱚᱱᱟ ᱢᱟᱱᱮ ᱱᱚᱣᱟ ᱫᱚ ᱦᱟᱹᱯᱤᱫ ᱞᱮᱱᱟ᱾ ᱦᱟᱹᱯᱤᱫ ᱠᱟᱛᱮᱫ ᱠᱷᱟᱹᱞᱤ ᱚᱱᱟ ᱫᱟᱸᱥᱟᱭ ᱱᱚᱰᱮ ᱠᱚ ᱦᱤᱡᱩᱜᱼᱟ ᱟᱨ ᱡᱟᱣᱨᱟᱜ ᱠᱚ, ᱟᱫᱚ ᱱᱚᱰᱮ ᱢᱤᱫᱴᱮᱱ ᱵᱚᱸᱜᱟ ᱦᱩᱭᱩᱜᱼᱟ᱾ ᱱᱚᱰᱮ ᱡᱟᱦᱟᱸ ᱴᱷᱟᱶ ᱨᱮ᱾ ᱟᱫᱚ ᱱᱚᱣᱟ ᱵᱚᱸᱜᱟ ᱫᱚ ᱡᱟᱦᱟᱸ ᱵᱟᱲᱟᱭ ᱠᱟᱱᱟ ᱡᱮ ᱱᱤᱛᱚᱜ ᱫᱚ ᱵᱷᱳᱭᱨᱳᱵ ᱧᱩᱛᱩᱢ ᱛᱮᱠᱚ ᱞᱟᱹᱭᱫᱟ, ᱠᱤᱱᱛᱩ ᱟᱞᱮ ᱡᱟᱦᱟᱸ ᱛᱤᱱᱟᱹᱜ, ᱤᱧ ᱡᱟᱦᱟᱸ ᱛᱤᱱᱟᱹᱜ ᱤᱧ ᱠᱩᱞᱤ ᱟᱠᱟᱫ ᱠᱚᱣᱟ ᱦᱟᱯᱲᱟᱢ ᱠᱚ, ᱡᱮ ᱵᱷᱟᱭᱨᱚᱝ ᱜᱩᱨᱩ, ᱡᱟᱦᱟᱸ ᱟᱵᱚ ᱫᱟᱸᱥᱟᱭ ᱨᱮ ᱜᱩᱨᱩ ᱠᱚᱣᱟᱜ ᱠᱟᱛᱷᱟ ᱦᱤᱡᱩᱜ ᱠᱟᱱᱟ, ᱵᱷᱟᱭᱨᱳ ᱜᱩᱨᱩ, ᱡᱟᱦᱟᱸᱭ ᱵᱷᱟᱭᱨᱚᱝ ᱜᱩᱨᱩ, ᱵᱷᱟᱭᱨᱚᱝ ᱜᱩᱨᱩᱣᱟᱜ ᱠᱟᱛᱷᱟ ᱱᱚᱰᱮ ᱵᱟᱲᱟᱭ ᱠᱟᱱᱟ ᱡᱮ ᱩᱱᱤᱭᱟᱜ ᱧᱩᱛᱩᱢ ᱛᱮᱜᱮ ᱱᱚᱰᱮ ᱢᱤᱫᱴᱟᱝ ᱥᱮᱵᱟ, ᱡᱟᱦᱟᱸ ᱫᱚ ᱟᱵᱚ ᱵᱚᱱ ᱧᱮᱞ ᱠᱟᱫᱟ ᱫᱟᱸᱥᱟᱭ ᱡᱚᱠᱷᱚᱱ ᱵᱚᱱ ᱫᱟᱬᱟᱱ ᱵᱚᱱ ᱩᱰᱩᱠᱚᱜᱼᱟ, ᱵᱚᱸᱜᱟ ᱵᱩᱨᱩ ᱨᱮᱱᱟᱜ ᱥᱮ ᱥᱮᱵᱟ, ᱜᱩᱨᱩ ᱠᱚ ᱥᱮᱵᱟ ᱨᱮᱱᱟᱜ ᱢᱤᱫᱴᱟᱝ ᱠᱟᱛᱷᱟ ᱵᱚᱱ ᱧᱮᱞ ᱠᱟᱫᱟ᱾ ᱚᱱᱠᱟ ᱞᱮᱠᱟ ᱛᱮᱜᱮ ᱱᱚᱰᱮᱱᱟᱜ ᱩᱛᱯᱚᱛᱛᱤ ᱫᱚ᱾ ᱟᱫᱚ ᱛᱤᱱᱟᱹᱜ ᱱᱚᱣᱟ ᱠᱷᱚᱸᱫᱽᱨᱚᱸᱫᱽ ᱨᱮᱱᱟᱜ ᱠᱟᱛᱷᱟ ᱠᱟᱱᱟ ᱡᱮ ᱢᱟᱱᱮ ᱛᱤᱱᱟᱹᱜ ᱱᱚᱣᱟ ᱡᱩᱠᱛᱤ ᱦᱤᱡᱩᱜ ᱠᱟᱱᱟ ᱥᱮ ᱵᱟᱝ ᱦᱤᱡᱩᱜ ᱠᱟᱱᱟ, ᱚᱱᱟ ᱟᱵᱚ ᱯᱟᱸᱡᱟ ᱦᱩᱭᱩᱜ ᱛᱟᱵᱚᱱᱟ ᱥᱟᱱᱟᱢ ᱠᱚᱜᱮ᱾ ᱢᱮᱱᱠᱷᱟᱱ ᱱᱚᱝᱠᱟ ᱠᱟᱛᱮ ᱢᱤᱫᱴᱟᱝ ᱱᱚᱣᱟ ᱯᱚᱨᱚᱵᱽ ᱫᱚ ᱥᱴᱟᱨᱴ ᱠᱟᱱᱟ᱾ ᱮᱠᱟᱞ ᱱᱟᱥᱮᱱᱟᱜ ᱥᱮᱱ ᱜᱟᱱᱚᱜᱼᱟ, ᱡᱟᱦᱟᱸ ᱞᱮᱠᱟᱢ ᱞᱟᱹᱭ ᱠᱮᱫᱟ, ᱵᱷᱟᱭᱨᱳ ᱜᱩᱨᱩ ᱢᱤᱫ ᱜᱩᱨᱩ ᱛᱟᱦᱮᱸ ᱠᱟᱱᱟᱭ, ᱢᱟᱱᱮ ᱩᱱᱤ ᱜᱮᱠᱚ ᱵᱚᱸᱜᱟ ᱟᱭ ᱠᱟᱱ ᱛᱟᱦᱮᱸᱫ ᱥᱮ ᱩᱱᱤ ᱵᱚᱸᱜᱟᱭᱮᱫ ᱛᱟᱦᱮᱸᱫ, ᱚᱠᱟ ᱞᱮᱠᱟ? ᱦᱮᱸ, ᱵᱷᱟᱭᱨᱚᱝ ᱜᱩᱨᱩ ᱧᱩᱛᱩᱢ ᱛᱮᱜᱮ ᱱᱚᱰᱮ ᱫᱚ ᱵᱚᱸᱜᱟᱜ ᱠᱟᱱ ᱛᱟᱦᱮᱸᱫ, ᱠᱟᱨᱚᱱ ᱟᱵᱚ ᱜᱩᱨᱩ ᱡᱚᱠᱷᱚᱱ ᱵᱚᱱ ᱢᱟᱱᱟᱣ ᱠᱚᱣᱟ, ᱡᱚᱠᱷᱚᱱ ᱜᱩᱨᱩᱣᱟᱜ ᱠᱟᱛᱷᱟ ᱦᱤᱡᱩᱜᱼᱟ, ᱟᱫᱚ ᱚᱱᱠᱟ ᱛᱮᱜᱮ ᱢᱟᱱᱟᱜ ᱠᱟᱱ ᱛᱟᱦᱮᱸᱫ᱾ ᱟᱫᱚ ᱩᱱ ᱚᱠᱛᱚ ᱨᱮ ᱱᱚᱰᱮ ᱡᱚᱠᱷᱚᱱ ᱵᱚᱸᱜᱟ ᱨᱮᱱᱟᱜ ᱠᱟᱛᱷᱟ ᱦᱮᱡ ᱞᱮᱱᱟ, ᱚᱸᱰᱮ ᱫᱚ ᱢᱟᱱᱮ ᱥᱟᱱᱛᱟᱲ ᱦᱚᱲ ᱜᱮᱠᱚ ᱵᱚᱸᱜᱟᱭᱮᱫ ᱛᱟᱦᱮᱸᱜᱼᱟ᱾ ᱟᱪᱪᱷᱟ, ᱱᱚᱣᱟ ᱡᱟᱭᱜᱟ ᱨᱮ, ᱱᱚᱣᱟ ᱡᱟᱭᱜᱟ ᱨᱮ, ᱱᱚᱣᱟ ᱴᱷᱟᱶ ᱨᱮ᱾ ᱡᱟᱦᱟᱸ ᱱᱤᱛᱚᱜ ᱟᱹᱞᱤᱧ ᱞᱤᱧ ᱫᱩᱲᱩᱵ ᱟᱠᱟᱱᱟ, ᱮᱠᱫᱚᱢ, ᱦᱳᱭ, ᱱᱚᱣᱟ ᱨᱮ, ᱡᱟᱦᱟᱸ ᱨᱮ ᱟᱹᱰᱤ ᱦᱚᱲ ᱜᱮᱠᱚ ᱵᱟᱲᱟᱭᱟ ᱱᱚᱰᱮ ᱡᱟᱦᱟᱸ ᱧᱩᱛᱩᱢ ᱢᱟᱱᱮ ᱵᱚᱸᱜᱟ ᱪᱟᱞᱟᱜ ᱠᱟᱱᱟ᱾ ᱠᱤᱱᱛᱩ ᱚᱱᱟ ᱡᱟᱭᱜᱟ ᱨᱮᱫᱚ ᱱᱤᱛᱚᱜ ᱫᱚ ᱮᱴᱟᱜ ᱦᱚᱲᱮ ᱵᱚᱸᱜᱟᱭᱮᱫᱟ, ᱡᱟᱦᱟᱸᱭ ᱫᱚ ᱫᱤᱠᱩ ᱫᱚ ᱵᱟᱝ ᱠᱟᱱᱟᱭ, ᱢᱟᱱᱮ ᱛᱚᱵᱮ ᱩᱱᱠᱩ ᱡᱟᱦᱟᱸᱭ ᱟᱹᱫᱤᱵᱟᱹᱥᱤ ᱵᱚᱱ ᱢᱮᱛᱟ ᱠᱚ ᱠᱟᱱᱟ, ᱟᱹᱫᱤᱵᱟᱹᱥᱤ ᱠᱚ ᱨᱮᱱ ᱜᱮ ᱡᱟᱦᱟᱸ ᱢᱩᱰᱟᱹ ᱦᱚᱲ, ᱩᱱᱠᱩ ᱢᱩᱰᱟᱹ ᱦᱚᱲ ᱨᱤᱱᱤᱡ ᱢᱩᱰᱟᱹ ᱦᱚᱲᱮ ᱵᱚᱸᱜᱟᱜ ᱠᱟᱱᱟ, ᱠᱤᱱᱛᱩ ᱩᱱᱤ ᱫᱚ ᱢᱩᱰᱟᱹ ᱧᱩᱛᱩᱢ ᱛᱮ ᱫᱚ ᱱᱟᱜ ᱱᱚᱰᱮ ᱫᱚ ᱵᱟᱭ ᱩᱯᱨᱩᱢᱟ, ᱩᱱᱤ ᱫᱚ ᱯᱟᱦᱟᱱ ᱧᱩᱛᱩᱢ ᱛᱮ᱾ ᱟᱫᱚ ᱯᱟᱦᱟᱱ ᱫᱚᱠᱚ ᱢᱮᱛᱟ ᱠᱚ ᱠᱟᱱᱟ ᱢᱩᱰᱟᱹ ᱨᱮᱱ ᱡᱟᱦᱟᱸᱭ ᱱᱟᱭᱠᱮ, ᱩᱱᱠᱩ ᱯᱟᱦᱟᱱ ᱠᱟᱱᱟ ᱠᱚ᱾ ᱠᱤᱱᱛᱩ ᱱᱚᱜᱼᱚᱱᱟ ᱡᱟᱦᱟᱸ ᱵᱚᱸᱜᱟ ᱵᱩᱨᱩ ᱨᱮᱱᱟᱜ, ᱱᱤᱛᱚᱜ ᱫᱚ ᱩᱱᱠᱩ ᱟᱹᱰᱤ ᱥᱮᱨᱢᱟ ᱠᱚ ᱵᱚᱸᱜᱟ ᱟᱹᱜᱩᱭᱮᱫᱟ᱾ ᱟᱨ ᱚᱱᱟ ᱢᱟᱲᱟᱝ ᱨᱮ ᱡᱟᱦᱟᱸ ᱛᱤᱱᱟᱹᱜ ᱵᱟᱰᱟᱭ ᱧᱟᱢ ᱠᱟᱱᱟ ᱡᱮ ᱚᱸᱰᱮ ᱫᱚ ᱵᱟᱝᱢᱟ ᱢᱤᱫᱴᱟᱝ ᱥᱟᱱᱛᱟᱲ ᱦᱟᱲᱟᱢᱮ ᱵᱚᱸᱜᱟᱭᱮᱫ ᱛᱟᱦᱮᱸᱜᱼᱟ᱾ ᱩᱱᱤ ᱫᱚ ᱟᱨᱚ ᱚᱱᱟ ᱵᱚᱱᱫᱚ ᱨᱮᱱᱟᱜ ᱠᱟᱨᱚᱱ ᱢᱤᱫᱴᱟᱝ ᱠᱚ ᱞᱟᱹᱭ ᱠᱮᱫᱟ᱾ ᱤᱧ ᱡᱟᱦᱟᱸᱧ ᱢᱟᱱᱮ ᱠᱩᱞᱤ ᱟᱠᱟᱫ ᱠᱚᱣᱟ, ᱞᱟᱹᱭᱫᱟᱹᱧ, "ᱛᱟᱦᱚᱞᱮ ᱪᱮᱫᱟᱜ ᱵᱚᱱᱫᱚ, ᱢᱟᱱᱮ ᱪᱤᱠᱟᱹᱛᱮ ᱵᱚᱱᱫᱚᱭᱮᱱᱟ?" ᱟᱫᱚ ᱞᱟᱹᱭᱫᱟ ᱩᱱᱤ ᱫᱚ ᱠᱟᱹᱴᱤᱡ ᱠᱚ ᱢᱟᱱᱮ ᱵᱚᱛᱚᱨᱮᱱᱟ, ᱵᱚᱸᱜᱟ ᱵᱩᱨᱩ ᱨᱮ ᱵᱟᱭ ᱵᱚᱸᱜᱟ ᱫᱟᱲᱮᱭᱟᱫᱟ, ᱥᱮ ᱠᱚ ᱵᱚᱛᱚᱨᱮᱱᱟ, ᱨᱩᱣᱟᱹ ᱦᱟᱹᱥᱩᱭᱮᱱᱟ, ᱱᱚᱝᱠᱟ ᱠᱷᱟᱹᱛᱤᱨ ᱛᱮᱜᱮ ᱚᱱᱟ ᱵᱚᱸᱜᱟ ᱫᱚ ᱮᱴᱟᱜ ᱦᱚᱲ ᱴᱷᱮᱱ ᱪᱟᱞᱟᱣ ᱟᱠᱟᱱᱟ᱾ ᱱᱩᱱᱟᱹᱜ ᱦᱟᱹᱵᱤᱡ ᱤᱧ ᱵᱟᱲᱟᱭᱟ ᱤᱧ᱾ ᱮᱱᱠᱷᱟᱱ ᱱᱤᱛᱚᱜᱟᱜ ᱥᱤᱪᱩᱭᱮᱥᱚᱱ ᱚᱠᱟ ᱞᱮᱠᱟ? ᱱᱤᱛᱚᱜ ᱡᱟᱦᱟᱸ ᱞᱮᱠᱟ ᱵᱟᱲᱟᱭᱚᱜ ᱠᱟᱱᱟ, ᱱᱚᱰᱮ ᱦᱤᱱᱫᱩ ᱜᱨᱟᱥ ᱛᱮᱦᱚᱸ ᱜᱨᱟᱥ ᱦᱚᱪᱚᱜ ᱠᱟᱱᱟ ᱠᱚ, ᱪᱮᱫ ᱞᱮᱠᱟ ᱱᱤᱛᱚᱜᱟᱜ ᱥᱤᱪᱩᱭᱮᱥᱚᱱ? ᱦᱮᱸ, ᱟᱫᱚ ᱟᱞᱮ ᱢᱟ ᱥᱩᱨ ᱦᱚᱲ ᱠᱟᱱᱟᱞᱮ, ᱟᱞᱮ ᱞᱮ ᱮᱠᱫᱚᱢ ᱞᱮ ᱵᱩᱡᱽ ᱫᱟᱲᱮᱭᱟᱜ ᱠᱟᱱᱟ ᱱᱚᱰᱮ᱾ ᱟᱫᱚ ᱛᱮᱦᱮᱧ ᱟᱵᱚ ᱵᱚᱱ ᱧᱮᱞ ᱟᱠᱟᱫᱟ ᱡᱮ ᱜᱚᱴᱟ ᱡᱟᱭᱜᱟ ᱜᱮ ᱛᱮᱦᱮᱧ ᱦᱤᱱᱫᱩ ᱥᱟᱹᱨᱤᱜᱮ ᱦᱤᱱᱫᱩ ᱠᱚ ᱜᱨᱟᱥ ᱮᱫᱟ᱾ ᱦᱤᱱᱫᱩᱣᱟᱜ ᱡᱟᱦᱟᱸ ᱯᱟᱱᱛᱷᱟ ᱠᱟᱱᱟ, ᱚᱱᱟ ᱯᱟᱱᱛᱷᱟ ᱢᱟᱱᱮ ᱡᱟᱦᱟᱸ ᱟᱠᱚ ᱠᱚ ᱢᱟᱱᱮ ᱟᱵᱚ ᱪᱮᱛᱟᱱ ᱨᱮᱠᱚ ᱟᱹᱜᱩᱭᱟ, ᱚᱱᱟ ᱫᱚ ᱥᱟᱹᱨᱤᱜᱮ ᱟᱹᱰᱤ ᱠᱚᱣᱥᱚᱞ ᱦᱮᱱᱟᱜᱼᱟ ᱩᱱᱠᱩᱣᱟᱜ ᱚᱱᱟ ᱟᱵᱚ ᱴᱷᱮᱱ ᱢᱟᱱᱮ ᱞᱟᱹᱜᱩ ᱦᱚᱪᱚ ᱨᱮᱱᱟᱜ᱾ ᱴᱷᱤᱠ ᱚᱱᱠᱟ ᱜᱮ ᱱᱚᱰᱮ ᱦᱚᱸ ᱚᱱᱟ ᱠᱚ ᱞᱟᱹᱜᱩ ᱦᱚᱪᱚ ᱠᱟᱫᱟ᱾ ᱠᱟᱨᱚᱱ ᱱᱚᱰᱮ ᱡᱟᱦᱟᱸ ᱛᱤᱱᱟᱹᱜ ᱵᱚᱸᱜᱟ ᱵᱩᱨᱩ ᱦᱩᱭᱩᱜ ᱛᱟᱦᱮᱸᱜ ᱩᱱᱫᱤᱱ, ᱱᱟᱨᱠᱳᱞ ᱯᱚᱥᱟᱜ ᱠᱟᱛᱮ ᱫᱚ ᱵᱟᱝ ᱵᱚᱸᱜᱟ ᱟᱠᱟᱱᱟ, ᱤᱧ ᱡᱟᱦᱟᱸᱧ ᱵᱟᱰᱟᱭ ᱠᱟᱫᱟ᱾ ᱛᱚᱵᱮ ᱠᱤᱱᱛᱩ ᱟᱞᱮ ᱫᱚ ᱢᱟ, ᱟᱞᱮ ᱱᱚᱰᱮ ᱫᱚ ᱱᱟᱨᱠᱳᱞ ᱯᱚᱥᱟᱜ ᱜᱮᱞᱮ ᱧᱮᱞ ᱠᱟᱫᱟ᱾ ᱠᱤᱱᱛᱩ ᱚᱱᱟ ᱢᱟᱲᱟᱝ ᱨᱮ ᱡᱟᱦᱟᱸᱭ ᱦᱟᱯᱲᱟᱢ ᱠᱚᱣᱟᱜ ᱢᱚᱪᱟ ᱠᱷᱚᱱ ᱟᱸᱡᱚᱢ ᱠᱟᱱᱟ, ᱞᱟᱹᱭᱫᱟ, "ᱵᱟᱹᱵᱩ, ᱟᱞᱮ ᱫᱚ, ᱟᱞᱮ ᱡᱚᱠᱷᱚᱱ ᱠᱟᱹᱴᱤᱡ ᱞᱮ ᱛᱟᱦᱮᱱᱟ, ᱩᱱ ᱫᱚ ᱟᱞᱮ ᱫᱚ ᱱᱚᱣᱟ ᱱᱟᱨᱠᱳᱞ ᱯᱚᱥᱟᱜ ᱠᱚᱫᱚ ᱵᱚᱸᱜᱟ ᱫᱚ ᱵᱚᱨᱚᱱ ᱫᱚ ᱵᱟᱞᱮ ᱧᱮᱞ ᱟᱠᱟᱫᱟ᱾" ᱥᱟᱱᱛᱟᱲ ᱞᱮᱠᱟ ᱛᱮᱜᱮ ᱟᱹᱫᱤᱵᱟᱹᱥᱤ᱾ ᱦᱮᱸ, ᱢᱟᱱᱮ ᱡᱟᱦᱟᱸ ᱫᱚ ᱥᱤᱸᱫᱩᱨ ᱴᱤᱰᱟᱹᱜ ᱞᱮᱠᱟᱱᱟᱜ, ᱱᱚᱝᱠᱟᱱᱟᱜ ᱡᱟᱦᱟᱸ ᱫᱚ ᱮᱠᱫᱚᱢ, ᱢᱟᱱᱮ ᱡᱟᱦᱟᱱᱟᱜ ᱚᱱᱠᱟᱱ ᱵᱟᱛᱟᱥᱟ ᱱᱩᱠᱩᱞ ᱫᱟᱱᱟ ᱥᱮ ᱵᱚᱸᱜᱟ ᱵᱷᱳᱜᱽ ᱯᱨᱚᱥᱟᱫ ᱚᱱᱠᱟ ᱫᱚ ᱵᱟᱝ ᱦᱩᱭ ᱠᱟᱱᱟ᱾ ᱠᱤᱱᱛᱩ ᱱᱤᱛᱚᱜ ᱡᱟᱦᱟᱸ ᱵᱚᱸᱜᱟ ᱡᱩᱫᱤ ᱵᱚᱱ ᱧᱮᱞᱟ, ᱱᱚᱰᱮ ᱡᱟᱦᱟᱸᱭ ᱠᱚ ᱞᱟᱹᱭᱟ ᱡᱮ ᱮᱠᱫᱚᱢ ᱯᱩᱨᱟᱹ ᱚᱱᱠᱟᱱᱟᱜ ᱴᱟᱭᱤᱯ, ᱢᱟᱱᱮ ᱦᱤᱱᱫᱩ ᱨᱮᱱᱟᱜ ᱨᱤᱛᱤ ᱨᱮᱣᱟᱡᱽ ᱴᱟᱭᱤᱯ ᱜᱮ ᱵᱚᱸᱜᱟᱜ ᱠᱟᱱᱟ, ᱠᱤᱱᱛᱩ ᱱᱚᱰᱮ ᱵᱟᱢᱵᱲᱮ ᱫᱚ ᱵᱟᱠᱚ ᱵᱚᱸᱜᱟᱭᱮᱫᱟ᱾ ᱟᱫᱚ ᱱᱚᱜᱼᱚᱭ ᱢᱤᱫᱴᱟᱝ ᱢᱮᱱᱟᱜ ᱜᱮᱭᱟ ᱡᱮ ᱱᱤᱛᱚᱜ ᱦᱟᱹᱵᱤᱡ ᱦᱚᱸ ᱵᱟᱢᱵᱲᱮ ᱫᱚ ᱵᱟᱠᱚ ᱵᱚᱸᱜᱟ ᱟᱠᱟᱫᱟ᱾ ᱢᱟᱱᱮ ᱵᱟᱢᱵᱲᱮ ᱡᱟᱦᱟᱸ ᱨᱮ ᱵᱟᱭ ᱵᱚᱸᱜᱟᱭᱟ, ᱚᱱᱟ ᱫᱚ ᱦᱤᱱᱫᱩ ᱵᱚᱸᱜᱟ ᱫᱚ ᱵᱟᱝ ᱠᱟᱱᱟ᱾ ᱠᱤᱱᱛᱩ ᱵᱟᱢᱵᱲᱮ ᱵᱟᱭ ᱵᱚᱸᱜᱟᱭ ᱨᱮᱦᱚᱸ ᱦᱤᱱᱫᱩ ᱵᱚᱸᱜᱟ, ᱢᱟᱱᱮ ᱦᱤᱱᱫᱩ ᱟᱹᱨᱤ ᱛᱮ ᱱᱚᱰᱮ ᱵᱚᱸᱜᱟᱜ ᱠᱟᱱᱟ, ᱡᱟᱦᱟᱸ ᱫᱚ ᱱᱩᱠᱩ ᱡᱟᱦᱟᱸᱭ ᱦᱚᱲ ᱡᱟᱦᱟᱸᱭ ᱵᱚᱸᱜᱟᱭ ᱫᱟᱠᱚ, ᱩᱱᱠᱩ ᱠᱚ ᱦᱤᱱᱫᱩ ᱚᱱᱟ ᱟᱹᱨᱤ ᱛᱮᱠᱚ ᱵᱚᱸᱜᱟᱭᱮᱫᱟ᱾ ᱟᱫᱚ ᱢᱤᱫ ᱫᱤᱱ ᱦᱤᱞᱳᱜ ᱦᱚᱭᱛᱳ, ᱛᱮᱦᱮᱧ ᱫᱚ ᱵᱟᱝ ᱨᱮᱦᱚᱸ 20, 30 ᱵᱚᱪᱷᱚᱨ, 50 ᱵᱚᱪᱷᱚᱨ ᱯᱚᱨᱮ ᱦᱚᱸ ᱟᱵᱚ ᱦᱚᱭᱛᱳ ᱵᱟᱵᱚ ᱛᱟᱦᱮᱱᱟ, ᱚᱱᱟ ᱯᱚᱨᱮ ᱫᱚ ᱩᱱ ᱫᱚ ᱦᱚᱭᱛᱳ ᱧᱮᱞᱟᱢ ᱩᱱ ᱫᱚ ᱢᱤᱫᱴᱟᱝ ᱵᱟᱢᱵᱲᱮ ᱛᱮ ᱵᱚᱸᱜᱟᱭᱮᱫᱟᱭ᱾ ᱮᱱᱠᱷᱟᱱ ᱫᱚ ᱱᱚᱰᱮ ᱡᱮ ᱟᱹᱫᱤᱵᱟᱹᱥᱤ ᱠᱚᱣᱟᱜ ᱠᱟᱱᱟ, ᱱᱚᱣᱟ ᱴᱟᱜ ᱫᱚ ᱮᱠᱵᱟᱨᱮ ᱜᱮ ᱱᱚᱰᱮ ᱠᱷᱚᱱ ᱚᱪᱚᱜ ᱩᱛᱟᱹᱨᱚᱜ ᱠᱟᱱᱟ ᱠᱟᱛᱷᱟᱴᱟᱜ ᱫᱚ᱾ ᱮᱠᱫᱚᱢ᱾ ᱱᱚᱣᱟ ᱫᱚ ᱚᱪᱚᱜᱚᱜ ᱮᱠᱮᱵᱟᱨᱮ ᱠᱟᱱᱟ᱾ ᱚᱱᱟ ᱥᱟᱶᱛᱮ ᱡᱟᱦᱟᱸ ᱞᱮᱠᱟ ᱧᱮᱞᱚᱜ ᱠᱟᱱᱟ ᱡᱮ ᱢᱟᱨᱟᱝ ᱵᱩᱨᱩ ᱪᱮᱛᱟᱱ, ᱞᱩᱜᱩ ᱵᱩᱨᱩ ᱪᱮᱛᱟᱱ ᱜᱚᱴᱟ ᱜᱮ, ᱡᱟᱦᱟᱸ ᱫᱚ ᱥᱟᱱᱛᱟᱲ ᱠᱚᱣᱟᱜ ᱡᱟᱭᱜᱟ ᱠᱟᱱᱟ, ᱚᱱᱟ ᱠᱚᱨᱮ ᱱᱤᱛᱚᱜ ᱫᱤᱠᱩ ᱠᱚ ᱟᱠᱚᱣᱟᱜ ᱢᱚᱱᱫᱤᱨ ᱠᱚᱠᱚ ᱛᱮᱭᱟᱨ ᱮᱫᱟ, ᱢᱚᱥᱡᱤᱫ ᱠᱚᱠᱚ ᱛᱮᱭᱟᱨ ᱮᱫᱟ᱾ ᱚᱱᱟ ᱥᱟᱶᱛᱮ ᱱᱚᱰᱮ ᱱᱤᱛ ᱡᱟᱦᱟᱸ ᱴᱷᱟᱶ ᱨᱮᱞᱟᱝ ᱫᱩᱲᱩᱵ ᱟᱠᱟᱱᱟ ᱦᱟᱸᱜ, ᱡᱟᱦᱟᱸ ᱫᱚ ᱥᱤᱞᱫᱟᱹ ᱵᱷᱟᱭᱨᱳ ᱜᱩᱨᱩᱣᱟᱜ ᱡᱟᱦᱟᱸ ᱢᱤᱫᱴᱟᱝ ᱛᱷᱟᱱ ᱠᱟᱱᱟ, ᱮᱱᱠᱷᱟᱱ ᱱᱚᱰᱮ ᱱᱚᱣᱟ ᱦᱚᱸ ᱵᱟᱲᱟᱭ ᱠᱟᱱᱟ ᱡᱮ ᱱᱤᱛᱚᱜ ᱥᱤᱵ ᱪᱚᱛᱩᱨᱫᱚᱥᱤ ᱠᱚᱨᱮ ᱫᱟᱜ ᱠᱚᱦᱚᱸ ᱠᱚ ᱫᱩᱞ ᱮᱫᱟ ᱠᱚ, ᱥᱮ ᱚᱠᱟ ᱞᱮᱠᱟ? ᱮᱠᱫᱚᱢ, ᱱᱚᱜᱼᱚ ᱱᱟ ᱫᱚ ᱨᱤᱥᱮᱱᱴ, ᱱᱤᱭᱟᱹ ᱫᱷᱟᱣ ᱵᱟᱲᱟᱭᱮᱱᱟ ᱡᱮ ᱱᱚᱜᱼᱚᱭ ᱫᱟᱜ ᱫᱩᱞ ᱢᱤᱫᱴᱟᱝ ᱡᱟᱦᱟᱸ ᱫᱚ ᱛᱤᱥ ᱦᱚᱸ ᱵᱟᱝ ᱦᱩᱭᱩᱜ ᱛᱟᱦᱮᱸᱫ᱾ ᱱᱚᱰᱮ ᱡᱟᱦᱟᱸ ᱵᱚᱸᱜᱟ ᱦᱩᱭᱩᱜ ᱛᱟᱦᱮᱸᱜᱼᱟ, ᱥᱮ ᱱᱚᱰᱮᱱᱟᱜ ᱡᱟᱦᱟᱸ ᱫᱟᱜ ᱫᱩᱞ, ᱢᱟᱱᱮ ᱛᱚᱣᱟ ᱫᱩᱞ ᱥᱤᱥᱴᱮᱢ ᱛᱟᱦᱮᱸ ᱠᱟᱱᱟ, ᱱᱚᱰᱮᱱ ᱥᱩᱨ ᱥᱩᱯᱩᱨ ᱨᱮᱱ ᱵᱟᱨᱭᱟ ᱯᱮᱭᱟ ᱢᱩᱡᱟᱹ ᱨᱮᱱ ᱦᱚᱲ ᱢᱤᱫ ᱴᱷᱮᱱ ᱡᱟᱣᱨᱟ ᱠᱟᱛᱮ, ᱟᱨ ᱱᱚᱰᱮ ᱪᱷᱟᱛᱟ ᱠᱚ ᱮᱢᱟ᱾ ᱦᱮᱸ᱾ ᱱᱚᱰᱮ ᱪᱷᱟᱛᱟ ᱮᱢ ᱠᱟᱛᱮ ᱛᱟᱨᱯᱚᱨᱮ ᱩᱱᱠᱩ ᱚᱱᱟ ᱦᱤᱡᱩᱜ ᱟᱠᱚ, ᱴᱟᱢᱟᱠ ᱛᱩᱢᱫᱟᱜ ᱛᱮᱠᱚ ᱟᱹᱪᱩᱨᱚᱜᱼᱟ ᱟᱨ ᱚᱸᱰᱮ ᱛᱚᱣᱟ ᱠᱚ ᱫᱩᱞ ᱛᱮ ᱱᱚᱝᱠᱟᱱᱟᱜ ᱢᱤᱫᱴᱟᱝ, ᱢᱟᱱᱮ ᱱᱚᱰᱮᱱᱟᱜ ᱠᱟᱞᱪᱟᱨ ᱛᱟᱦᱮᱸ ᱠᱟᱱᱟ᱾ ᱠᱤᱱᱛᱩ ᱱᱤᱛᱚᱜ ᱡᱟᱦᱟᱸ ᱧᱮᱞ ᱮᱫᱟ, ᱚᱱᱟ ᱫᱚ ᱱᱟᱦᱟᱜ ᱪᱟᱞᱟᱜ ᱠᱟᱱ ᱜᱮᱭᱟ ᱚᱱᱠᱟ ᱛᱮᱜᱮ᱾ ᱠᱤᱱᱛᱩ ᱱᱤᱛᱚᱜ ᱡᱟᱦᱟᱸ ᱧᱮᱞᱚᱜ ᱠᱟᱱᱟ, ᱧᱮᱞ ᱮᱱᱟ ᱱᱤᱭᱟᱹ ᱫᱷᱟᱣ, ᱡᱮ ᱱᱩᱠᱩ ᱡᱟᱦᱟᱸ ᱵᱚᱢ ᱵᱷᱚᱞᱮ, ᱱᱩᱜᱼᱩ ᱱᱩᱠᱩ ᱱᱚᱰᱮ ᱫᱟᱜ ᱠᱚ ᱫᱩᱞ ᱮᱫᱟ᱾ ᱟᱫᱚ ᱱᱚᱣᱟ ᱨᱮ ᱱᱚᱰᱮ ᱨᱮᱱ ᱥᱩᱨ ᱥᱩᱯᱩᱨ ᱨᱮᱱ ᱦᱚᱲᱟᱜ ᱛᱤᱱᱟᱹᱜ ᱩᱭᱦᱟᱹᱨ ᱪᱤᱱᱛᱟᱹ ᱵᱷᱟᱵᱽᱱᱟ ᱥᱮ ᱱᱚᱣᱟ ᱱᱤᱭᱮ ᱠᱚ ᱩᱭᱦᱟᱹᱨ ᱮᱫᱟ ᱥᱮ ᱵᱟᱝ, ᱟᱨ ᱱᱚᱣᱟ ᱱᱚᱰᱮ ᱡᱟᱦᱟᱸ ᱪᱟᱪᱞᱟᱣ ᱠᱩᱢᱩᱴᱟᱜ ᱩᱭᱦᱟᱹᱨ ᱪᱤᱱᱛᱟᱹ ᱵᱷᱟᱵᱽᱱᱟ ᱚᱠᱟ ᱞᱮᱠᱟ, ᱚᱱᱟ ᱦᱚᱸ ᱢᱤᱫᱴᱟᱝ ᱟᱹᱰᱤ ᱢᱟᱱᱮ ᱪᱮᱫ, ᱢᱟᱱᱮ ᱪᱤᱱᱛᱟᱹ ᱨᱮᱱᱟᱜ ᱵᱤᱥᱚᱭ ᱠᱟᱱᱟ ᱟᱨᱠᱤ᱾ ᱮᱱᱠᱷᱟᱱ ᱱᱚᱣᱟ ᱡᱟᱦᱟᱸ ᱯᱟᱛᱟ ᱦᱩᱭᱩᱜ ᱠᱟᱱᱟ, ᱱᱚᱣᱟ ᱫᱚ ᱦᱟᱸᱜ ᱮᱠᱵᱟᱨᱮ ᱥᱟᱱᱛᱟᱲ ᱠᱚᱣᱟᱜ ᱯᱟᱛᱟ ᱠᱟᱱᱟ᱾ ᱦᱮᱸ, ᱯᱟᱛᱟ ᱫᱚ ᱥᱟᱱᱛᱟᱲ ᱠᱚᱣᱟᱜ ᱜᱮ, ᱠᱟᱨᱚᱱ ᱱᱚᱰᱮ ᱢᱟᱱᱮ ᱞᱟᱦᱟ ᱡᱮ ᱦᱤᱞᱳᱜ ᱠᱚ ᱵᱚᱸᱜᱟᱭᱮᱫᱟ ᱱᱟᱦᱟᱜ, ᱚᱱᱟ ᱵᱚᱸᱜᱟ ᱩᱯᱚᱞᱚᱠᱠᱷᱮ ᱵᱟᱝ ᱦᱩᱭᱩᱜ ᱠᱟᱱᱟ, ᱚᱱᱟ ᱨᱮᱱᱟᱜ ᱵᱚᱸᱜᱟ ᱞᱟᱥᱟᱲᱦᱮᱫ ᱛᱮ ᱱᱚᱣᱟ ᱵᱟᱝ ᱦᱩᱭᱩᱜ ᱠᱟᱱᱟ, ᱱᱚᱣᱟ ᱠᱞᱤᱭᱟᱨ ᱫᱚᱨᱠᱟᱨ ᱠᱟᱱᱟ ᱡᱚᱛᱚ ᱦᱚᱲ ᱜᱮ᱾ ᱡᱟᱦᱟᱸ ᱦᱤᱞᱳᱜ ᱵᱚᱸᱜᱟ ᱦᱩᱭᱩᱜ ᱠᱟᱱᱟ, ᱩᱱ ᱦᱤᱞᱳᱜ ᱫᱚ ᱱᱚᱣᱟ ᱯᱟᱛᱟ ᱵᱟᱝ ᱦᱩᱭᱩᱜ ᱠᱟᱱᱟ᱾ ᱠᱟᱨᱚᱱ ᱩᱱ ᱦᱤᱞᱳᱜ ᱫᱚ ᱫᱤᱠᱩ ᱠᱚᱠᱚ ᱡᱟᱣᱨᱟᱜ ᱠᱟᱱᱟ, ᱫᱤᱠᱩ ᱠᱚ ᱡᱟᱣᱨᱟᱜ ᱛᱮ ᱢᱤᱫ ᱜᱷᱟᱹᱲᱤ ᱵᱚᱸᱜᱟ ᱵᱟᱲᱟ ᱠᱟᱛᱮᱫ, ᱢᱟᱱᱮ ᱟᱹᱨᱤ ᱥᱤᱸᱜᱟᱹᱲ ᱨᱮᱜᱮ ᱩᱱᱠᱩ ᱫᱚᱠᱚ ᱪᱟᱞᱟᱜ ᱠᱟᱱᱟ᱾ ᱢᱟᱱᱮ ᱥᱮᱛᱟᱜ ᱵᱮᱲᱟ ᱜᱮ ᱵᱚᱸᱜᱟ ᱵᱟᱲᱟ ᱠᱟᱛᱮᱫ, ᱦᱮᱸ, 12ᱴᱟ 1ᱴᱟ ᱦᱟᱹᱵᱤᱡ ᱦᱚᱭᱛᱳ ᱠᱚ ᱛᱟᱦᱮᱱ ᱠᱟᱱ ᱛᱮᱠᱚ ᱨᱩᱣᱟᱹᱲ ᱪᱟᱞᱟᱜ ᱠᱟᱱᱟ᱾ ᱛᱟᱨ ᱫᱚᱥᱟᱨ ᱦᱤᱞᱳᱜ, ᱚᱱᱟ ᱟᱸᱜᱟᱜᱼᱟ, ᱛᱟᱨ ᱫᱚᱥᱟᱨ ᱦᱤᱞᱳᱜ ᱟᱹᱭᱩᱵ ᱠᱷᱚᱱ ᱱᱚᱰᱮ ᱫᱚ ᱯᱟᱛᱟ ᱦᱩᱭᱩᱜ ᱠᱟᱱᱟ᱾ ᱟᱪᱪᱷᱟ, ᱯᱟᱛᱟ ᱦᱩᱭᱩᱜ ᱠᱟᱱᱟ, ᱮᱱᱠᱷᱟᱱ ᱱᱚᱰᱮ ᱵᱚᱸᱜᱟ ᱦᱚᱸ ᱦᱩᱭᱩᱜ ᱜᱮᱭᱟ, ᱮᱱᱠᱷᱟᱱ ᱟᱹᱰᱤ ᱜᱟᱱ ᱥᱟᱱᱛᱟᱲ ᱠᱚ ᱱᱚᱰᱮ ᱵᱚᱸᱜᱟ ᱦᱚᱸᱠᱚ ᱵᱚᱸᱜᱟᱭ ᱜᱮᱭᱟ ᱠᱚ, ᱮᱱᱠᱷᱟᱱ ᱩᱱᱠᱩ ᱥᱟᱹᱨᱤᱭᱟᱜ ᱴᱟᱜ ᱵᱟᱝ ᱠᱚ ᱵᱟᱲᱟᱭ ᱜᱮᱭᱟ, ᱩᱱᱠᱩ ᱪᱮᱫ ᱮᱢ ᱞᱟᱹᱭᱟ ᱠᱚ? ᱟᱫᱚ ᱤᱧᱤᱧ ᱞᱟᱹᱭᱟ ᱡᱮ ᱱᱚᱰᱮ ᱡᱟᱦᱟᱸ ᱵᱚᱸᱜᱟ ᱮᱫᱟ ᱠᱚ, ᱦᱚᱭᱛᱳ ᱟᱵᱚᱨᱮᱱ ᱦᱚᱸ ᱟᱹᱰᱤ ᱦᱚᱲ ᱜᱮ ᱱᱚᱰᱮ ᱡᱮᱦᱮᱛᱩ ᱯᱟᱛᱟ ᱦᱩᱭᱩᱜ ᱠᱟᱱᱟ, ᱟᱹᱰᱤ ᱟᱭᱢᱟ ᱦᱚᱲ ᱜᱮ ᱦᱮᱡ ᱠᱟᱛᱮᱫ ᱦᱚᱭᱛᱳ ᱵᱟᱛᱟᱥᱟ ᱱᱩᱠᱩᱞ ᱫᱟᱱᱟ ᱥᱟᱵ ᱠᱟᱛᱮᱫ ᱚᱸᱰᱮ ᱵᱚᱸᱜᱟ ᱨᱟᱠᱟᱵ ᱮᱱᱟ᱾ ᱱᱚᱜᱼᱚ ᱱᱟ ᱫᱚ ᱤᱧ ᱫᱚ ᱱᱚᱣᱟ ᱫᱚ ᱵᱮᱠᱛᱤᱜᱚᱛᱚᱧ ᱞᱟᱹᱭᱟ, ᱱᱚᱣᱟ ᱫᱚ ᱤᱧ ᱫᱚ ᱥᱟᱯᱳᱨᱴ ᱮᱠᱫᱚᱢ ᱵᱟᱹᱧ ᱥᱟᱯᱳᱨᱴᱟ᱾ ᱟᱨ ᱱᱚᱣᱟ ᱫᱚ ᱥᱟᱱᱛᱟᱲ ᱱᱚᱝᱠᱟ ᱠᱟᱛᱮ ᱡᱩᱫᱤ ᱵᱚᱱ ᱵᱚᱸᱜᱟᱭᱟ, ᱮᱠᱫᱚᱢ ᱟᱵᱚ ᱫᱚ ᱦᱤᱱᱫᱩ ᱨᱮᱵᱚᱱ ᱠᱚᱱᱵᱷᱟᱨᱴᱚᱜᱼᱟ᱾ ᱱᱚᱣᱟ ᱫᱚ ᱮᱠᱫᱚᱢ ᱢᱟᱱᱮ ᱥᱟᱹᱨᱤ ᱠᱟᱛᱷᱟ᱾ ᱛᱮᱦᱮᱧ ᱫᱚ ᱵᱟᱝ ᱨᱮᱦᱚᱸ, ᱛᱮᱦᱮᱧ ᱡᱩᱫᱤ ᱟᱵᱚ ᱱᱚᱜᱼᱚ ᱱᱚᱝᱠᱟᱱᱟᱜ ᱵᱚᱸᱜᱟ ᱵᱩᱨᱩ ᱨᱮ ᱟᱵᱚ ᱵᱚᱱ ᱪᱟᱞᱟᱜᱼᱟ, ᱡᱟᱦᱟᱸ ᱨᱮᱫᱚ ᱦᱤᱱᱫᱩ ᱟᱹᱨᱤ ᱛᱮ ᱵᱚᱸᱜᱟᱜ ᱠᱟᱱᱟ, ᱵᱚᱸᱜᱟ ᱚᱠᱚᱭᱤᱡ ᱠᱟᱱᱟᱭ ᱥᱮ ᱵᱚᱸᱜᱟ ᱪᱮᱫ ᱠᱟᱱᱟ, ᱚᱱᱟ ᱫᱚ ᱯᱚᱨᱮ ᱨᱮᱱᱟᱜ ᱠᱟᱛᱷᱟ, ᱠᱤᱱᱛᱩ ᱱᱚᱜᱼᱚᱭ ᱡᱮ ᱦᱤᱱᱫᱩ ᱟᱹᱨᱤ ᱛᱮ, ᱡᱟᱦᱟᱸ ᱫᱚ ᱦᱤᱱᱫᱩ ᱟᱹᱨᱤ ᱨᱮᱱᱟᱜ ᱠᱤᱪᱷᱩ ᱥᱟᱢᱚᱜᱨᱤ ᱛᱟᱦᱮᱱᱟ, ᱡᱟᱦᱟᱸ ᱫᱚ ᱱᱟᱨᱠᱳᱞ, ᱵᱟᱛᱟᱥᱟ, ᱱᱩᱠᱩᱞ ᱫᱟᱱᱟ, ᱠᱟᱭᱨᱟ, ᱟᱯᱮᱞ, ᱡᱟᱦᱟᱸ ᱫᱚ ᱯᱨᱚᱥᱟᱫ ᱵᱮᱱᱟᱣ ᱠᱟᱛᱮᱫ, ᱚᱱᱟ ᱢᱩᱪᱟᱹᱫ ᱨᱮ ᱚᱱᱟ ᱯᱨᱚᱥᱟᱫ ᱵᱮᱱᱟᱜ ᱠᱟᱱᱟ, ᱚᱱᱟ ᱡᱟᱦᱟᱸᱛᱮ ᱯᱩᱡᱟᱹᱭᱮᱫᱟ ᱥᱮᱠᱚ ᱵᱚᱸᱜᱟᱭᱮᱫᱟ, ᱚᱱᱟ ᱡᱚᱠᱷᱚᱱ ᱜᱮ ᱚᱱᱟ ᱦᱟᱛᱮᱫ ᱟᱵᱚᱨᱮᱱ ᱥᱟᱱᱛᱟᱲ ᱦᱚᱲ, ᱟᱵᱚᱨᱮᱱ ᱟᱭᱳ ᱦᱚᱲ ᱠᱚ, ᱛᱤᱨᱞᱟᱹ ᱦᱚᱲ ᱠᱚ ᱡᱚᱠᱷᱚᱱ ᱠᱚ ᱪᱟᱞᱟᱜᱼᱟ ᱱᱟᱦᱟᱜ ᱚᱱᱟ ᱴᱷᱟᱶ ᱨᱮ, ᱩᱱᱠᱩ ᱫᱚ ᱮᱠᱫᱚᱢ ᱠᱚ ᱦᱤᱱᱫᱩᱜᱼᱟ᱾ ᱟᱫᱚ ᱪᱮᱫᱟᱜ ᱤᱧ ᱞᱟᱹᱭᱫᱟ, ᱱᱚᱣᱟ ᱞᱟᱦᱟᱨᱮ ᱵᱚᱱ ᱧᱮᱞ ᱟᱠᱟᱫᱟ, ᱠᱷᱩᱫ ᱜᱩᱨᱩ ᱜᱚᱢᱠᱮ ᱡᱟᱦᱟᱸ ᱨᱮ ᱡᱟᱱᱟᱢ ᱢᱟᱦᱟ ᱢᱟᱱᱟᱣ ᱥᱮ ᱚᱱᱮ ᱜᱩᱨᱩ ᱢᱟᱰᱮᱨ ᱟᱠᱷᱲᱟ ᱠᱚ ᱦᱩᱭᱩᱜ ᱠᱟᱱᱟ ᱩᱲᱤᱥᱥᱟ ᱨᱮ, ᱚᱸᱰᱮᱱᱟᱜ ᱵᱷᱤᱰᱤᱭᱳ ᱦᱚᱸ ᱤᱧ ᱥᱟᱵ ᱨᱟᱠᱟᱵ ᱟᱠᱟᱫᱟ᱾ ᱚᱸᱰᱮ ᱦᱚᱸ ᱚᱱᱠᱟ ᱱᱟᱨᱠᱳᱞ, ᱵᱟᱛᱟᱥᱟ ᱟᱨ ᱢᱟᱱᱮ ᱠᱟᱭᱨᱟ ᱯᱷᱟᱭᱨᱟ ᱟᱛᱮ ᱱᱚᱝᱠᱟ ᱵᱚᱸᱜᱟ ᱟᱠᱟᱱᱟ, ᱡᱟᱦᱟᱸ ᱫᱚ ᱯᱷᱚᱞ ᱰᱚᱞ ᱟᱛᱮ ᱵᱚᱸᱜᱟᱜ ᱠᱟᱱᱟ᱾ ᱟᱫᱚ ᱱᱚᱣᱟ ᱨᱮ ᱫᱚᱢᱮ ᱵᱤᱛᱚᱨᱠᱚ ᱦᱮᱡ ᱟᱠᱟᱱᱟ ᱡᱮ ᱵᱟᱝ, ᱚᱱᱟ ᱦᱚᱸ ᱟᱵᱚᱣᱟᱜ ᱠᱟᱱᱟ᱾ ᱟᱫᱚ ᱥᱟᱱᱛᱟᱲ ᱥᱟᱶᱛᱟ ᱞᱮᱠᱟᱛᱮ ᱡᱩᱫᱤᱢ ᱧᱮᱞᱟ, ᱥᱟᱱᱛᱟᱲ ᱨᱮᱱᱟᱜ ᱟᱹᱱ ᱟᱹᱨᱤ ᱞᱮᱠᱟᱛᱮ ᱡᱩᱫᱤᱢ ᱧᱮᱞᱟ, ᱚᱱᱟ ᱫᱚ ᱟᱵᱚᱣᱟᱜ ᱵᱟᱝ ᱠᱟᱱᱟ᱾ ᱟᱫᱚ ᱛᱮᱦᱮᱧ ᱡᱟᱦᱟᱸ ᱡᱟᱦᱟᱸ ᱡᱟᱭᱜᱟ ᱠᱚᱨᱮ, ᱤᱧ ᱫᱚ ᱜᱚᱴᱟ ᱜᱮ ᱱᱚᱣᱟ ᱫᱚ ᱤᱧᱤᱧ ᱵᱤᱨᱳᱫ ᱟᱠᱟᱫᱟ ᱟᱨ ᱱᱚᱰᱮ ᱦᱚᱸᱧ ᱵᱤᱨᱳᱫᱟ ᱡᱮ ᱤᱧᱟᱹᱜ ᱥᱩᱨ ᱨᱮᱱᱟᱜ ᱠᱟᱱᱟ ᱢᱮᱱᱛᱮ ᱜᱮ ᱤᱧ ᱱᱚᱣᱟᱧ ᱥᱟᱯᱳᱨᱴᱟ, ᱚᱱᱠᱟᱱ ᱠᱟᱛᱷᱟ ᱫᱚ ᱵᱟᱝ ᱠᱟᱱᱟ᱾ ᱢᱮᱱᱠᱷᱟᱱ ᱪᱤᱠᱟᱹᱛᱮ ᱦᱮᱡ ᱟᱠᱟᱱᱟ, ᱵᱟᱝ ᱦᱮᱡ ᱟᱠᱟᱱᱟ, ᱚᱱᱟ ᱫᱚ ᱱᱚᱰᱮ ᱵᱚᱱ ᱵᱩᱡᱽ ᱠᱮᱜᱼᱟ, ᱠᱤᱪᱷᱩ ᱫᱚ ᱱᱚᱜᱼᱚ ᱱᱚᱝᱠᱟ ᱠᱟᱛᱮᱫ, ᱢᱟᱱᱮ ᱡᱟᱦᱟᱸ ᱟᱵᱚ ᱫᱚ ᱵᱟᱠᱚ ᱵᱩᱡᱽ ᱠᱟᱛᱮᱫ ᱱᱚᱰᱮ ᱵᱚᱱ ᱥᱚᱲᱚ ᱵᱚᱞᱚ ᱦᱚᱪᱚ ᱠᱟᱫᱟ, ᱟᱞᱟᱫᱟ ᱵᱤᱥᱚᱭ ᱠᱟᱱᱟ᱾ ᱢᱮᱱᱠᱷᱟᱱ ᱱᱤᱛᱚᱜ ᱦᱚᱸ ᱱᱚᱣᱟ ᱪᱤᱠᱟᱹᱛᱮ ᱴᱮᱠᱟᱣ ᱫᱟᱨᱟᱢᱟᱵᱚᱱ, ᱚᱱᱟ ᱫᱚ ᱮᱠᱞᱟ ᱱᱟᱜ ᱤᱧ ᱞᱟᱹᱭ ᱠᱟᱛᱮ ᱦᱚᱸ ᱵᱟᱝ ᱦᱩᱭᱩᱜᱼᱟ᱾ ᱱᱚᱣᱟ ᱥᱩᱨ ᱥᱩᱯᱩᱨ ᱦᱚᱲ, ᱚᱱᱟ ᱥᱟᱶᱛᱮ ᱡᱟᱦᱟᱸᱭ ᱱᱚᱰᱮ ᱨᱮᱱ ᱯᱟᱛᱟ ᱠᱚᱢᱤᱴᱤ ᱨᱮᱱ ᱡᱟᱦᱟᱸᱭ ᱦᱚᱲ ᱦᱮᱱᱟᱜ ᱟᱠᱟᱫ ᱠᱚ, ᱱᱩᱠᱩᱣᱟᱜ ᱟᱨ ᱫᱤᱥᱚᱢ ᱦᱚᱲᱟᱜ ᱜᱚᱲᱚ ᱛᱮᱜᱮ ᱱᱚᱣᱟ ᱠᱚᱫᱚ ᱚᱸᱰᱮ ᱠᱷᱚᱱ ᱟᱵᱚ ᱦᱤᱱᱫᱩ ᱠᱚᱨᱚᱱ ᱠᱷᱚᱱ ᱵᱚᱱ ᱚᱣᱟᱨ ᱫᱟᱲᱮᱭᱟᱠᱚᱣᱟ᱾ ᱱᱚᱣᱟ ᱫᱚ ᱩᱱ ᱢᱟᱨᱟᱝ ᱵᱤᱥᱚᱭ ᱠᱟᱱᱟ᱾ ᱢᱮᱱᱠᱷᱟᱱ ᱤᱧᱟᱹᱜ ᱵᱮᱠᱛᱤᱜᱚᱛᱚ ᱵᱮᱯᱟᱨ, ᱢᱟᱱᱮ ᱵᱮᱠᱛᱤᱜᱚᱛᱚ ᱤᱧᱤᱧ ᱢᱚᱱᱮᱭᱟ ᱡᱮ ᱱᱚᱣᱟ ᱡᱩᱫᱤ ᱱᱚᱝᱠᱟ ᱵᱚᱱ ᱟᱵᱚ ᱱᱚᱝᱠᱟ ᱥᱟᱢᱚᱜᱨᱤ ᱟᱛᱮ ᱥᱮ ᱱᱚᱝᱠᱟᱱᱟᱜ ᱥᱟᱯᱟᱵ ᱟᱛᱮ ᱡᱩᱫᱤ ᱟᱵᱚ ᱵᱚᱸᱜᱟ ᱵᱚᱱ ᱪᱟᱞᱟᱜᱼᱟ, ᱛᱮᱦᱮᱧ ᱡᱟᱦᱟᱸ ᱡᱟᱦᱟᱸ ᱱᱚᱣᱟ ᱡᱟᱭᱜᱟ ᱠᱚᱨᱮ ᱦᱩᱭᱩᱜ ᱠᱟᱱᱟ, ᱞᱩᱜᱩᱵᱩᱨᱩ ᱦᱚᱸ ᱴᱷᱤᱠ ᱚᱱᱠᱟ ᱜᱮ ᱧᱮᱞ ᱦᱩᱭ ᱠᱟᱱᱟ, ᱱᱟᱨᱠᱳᱞ ᱠᱚ ᱤᱫᱤ ᱠᱟᱫᱟ᱾ ᱟᱫᱚ ᱛᱮᱦᱮᱧ ᱱᱚᱜᱼᱚ ᱱᱟ ᱛᱮᱦᱮᱧ ᱯᱟᱴᱟᱵᱤᱸᱫᱟᱹ ᱟᱨ ᱞᱩᱜᱩᱵᱩᱨᱩ ᱫᱚ ᱢᱟᱨᱟᱝ ᱥᱟᱱᱛᱟᱲ ᱡᱩᱢᱤᱫ ᱨᱮᱱᱟᱜ ᱥᱮ ᱥᱟᱱᱛᱟᱲ ᱡᱟᱣᱨᱟ ᱨᱮᱱᱟᱜ ᱢᱤᱫᱴᱟᱝ ᱢᱟᱨᱟᱝ ᱴᱷᱟᱶ ᱠᱟᱱᱟ᱾ ᱟᱨ ᱛᱮᱦᱮᱧ ᱡᱩᱫᱤ ᱚᱸᱰᱮ ᱚᱱᱠᱟᱱᱟᱜ ᱡᱟᱭᱜᱟ ᱨᱮ, ᱚᱱᱠᱟᱱᱟᱜ ᱴᱷᱟᱶ ᱨᱮ ᱛᱮᱦᱮᱧ ᱡᱩᱫᱤ ᱱᱚᱝᱠᱟᱱᱟᱜ ᱵᱚᱸᱜᱟ ᱵᱩᱨᱩ ᱨᱮ ᱟᱵᱚᱨᱮᱱ ᱦᱚᱲ ᱠᱚ ᱥᱟᱢᱤᱞᱚᱜᱼᱟ, ᱛᱟᱦᱚᱞᱮ ᱠᱷᱟᱱ ᱦᱤᱱᱫᱩ ᱠᱚᱨᱚᱱ ᱠᱷᱚᱱ ᱫᱚ ᱵᱟᱵᱚᱱ ᱵᱟᱧᱪᱟᱣ ᱫᱟᱲᱮᱭᱟᱠᱚᱣᱟ᱾ ᱮᱠᱟᱞ, ᱱᱤᱦᱟᱹᱛ ᱚᱱᱟ ᱥᱟᱶᱛᱮ ᱱᱟᱥᱮᱱᱟᱜ ᱯᱟᱛᱟ ᱤᱫᱤ ᱠᱟᱛᱮ ᱤᱧ ᱠᱟᱛᱷᱟᱜᱼᱟ᱾ ᱡᱟᱦᱟᱸ ᱞᱮᱠᱟ ᱱᱚᱣᱟ ᱯᱟᱛᱟ ᱨᱮ ᱱᱚᱣᱟ ᱞᱟᱦᱟ ᱛᱮᱦᱚᱸ ᱠᱚ ᱞᱟᱹᱭ ᱛᱟᱦᱮᱸᱫ ᱫᱚᱢᱮ ᱡᱟᱹᱥᱛᱤ ᱦᱟᱺᱰᱤ ᱯᱟᱹᱣᱨᱟᱹ ᱠᱚ ᱟᱹᱠᱷᱨᱤᱧᱚᱜ ᱠᱟᱱᱟ, ᱢᱮᱱᱠᱷᱟᱱ ᱱᱚᱣᱟᱴᱟᱜ ᱛᱤᱱᱟᱹᱜ ᱴᱟ ᱡᱚᱛᱷᱟᱛᱚᱜ ᱠᱟᱱᱟ? ᱟᱫᱚ ᱥᱟᱹᱨᱤᱜᱮ ᱱᱚᱣᱟ ᱫᱚ ᱡᱩᱫᱤ ᱵᱚᱱ ᱧᱮᱞᱟ ᱯᱟᱴᱟᱵᱤᱸᱫᱟᱹ ᱨᱮ ᱦᱟᱺᱰᱤ ᱯᱟᱹᱣᱨᱟᱹ ᱨᱮᱱᱟᱜ ᱠᱤᱨᱤᱧ ᱟᱹᱠᱷᱨᱤᱧ ᱫᱚ ᱫᱚᱢᱮ ᱜᱮ ᱵᱮᱥᱤᱭᱟ᱾ ᱚᱱᱟ ᱫᱚ ᱧᱮᱞ ᱦᱩᱭ ᱠᱟᱱᱟ᱾ ᱟᱫᱚ ᱱᱚᱰᱮ ᱞᱟᱭᱤᱵᱷ, ᱤᱧ ᱦᱚᱸᱧ ᱞᱟᱭᱤᱵᱷ ᱵᱟᱲᱟ ᱟᱠᱟᱫᱟ, ᱡᱮᱦᱮᱛᱩ ᱥᱚᱦᱚᱨ ᱦᱚᱲ ᱠᱟᱹᱱᱟᱹᱧ, ᱤᱧ ᱦᱤᱡᱩᱜᱼᱟ ᱱᱚᱰᱮ᱾ ᱢᱟᱡᱷᱮ ᱢᱟᱡᱷᱮᱧ ᱞᱟᱭᱤᱵᱷᱟ᱾ ᱟᱫᱚ ᱚᱱᱟᱨᱮ ᱤᱧ ᱴᱷᱮᱱ ᱦᱚᱸ ᱫᱚᱢᱮ ᱠᱩᱠᱞᱤ ᱦᱮᱡ ᱟᱠᱟᱱᱟ, ᱠᱚᱢᱮᱱᱴ ᱠᱚ ᱦᱮᱡ ᱟᱠᱟᱱᱟ, ᱡᱮ ᱜᱚᱝᱠᱮ ᱱᱚᱣᱟ ᱵᱚᱱᱫᱚ ᱨᱮᱱᱟᱜ ᱨᱤᱠᱟᱹᱭ ᱯᱮ᱾ ᱟᱫᱚ ᱱᱚᱜᱼᱚᱭ ᱡᱮᱢᱚᱱ ᱵᱚᱱᱫᱚ ᱨᱮᱱᱟᱜ, ᱚᱱᱟ ᱛᱚ ᱮᱠᱞᱟ ᱨᱮᱱᱟᱜ ᱫᱚ ᱵᱟᱝ ᱠᱟᱱᱟ, ᱤᱧᱤᱧ ᱞᱟᱹᱭ ᱜᱚᱫ ᱠᱟᱜᱼᱟ ᱡᱮ ᱵᱚᱱᱫᱚᱭᱮᱱᱟ, ᱟᱨ ᱤᱧ ᱞᱟᱭᱤᱵᱷ ᱠᱮᱫᱟ ᱢᱮᱱᱛᱮ ᱜᱮ ᱡᱮ ᱢᱟᱱᱮ ᱤᱧ ᱪᱮᱛᱟᱱ ᱨᱮ ᱵᱷᱟᱨ ᱨᱮᱱᱟᱜ ᱚᱱᱠᱟᱱ ᱠᱟᱛᱷᱟ ᱫᱚ ᱵᱟᱝ ᱠᱟᱱᱟ᱾ ᱟᱫᱚ ᱱᱚᱰᱮ ᱢᱟᱱᱮ ᱱᱚᱣᱟ ᱵᱚᱱᱫᱚ ᱞᱟᱹᱜᱤᱫ ᱛᱮᱫᱚ ᱡᱷᱚᱛᱚ ᱦᱚᱲᱟᱜ ᱢᱤᱫᱴᱟᱝ ᱩᱭᱦᱟᱹᱨ ᱪᱤᱱᱛᱟᱹ ᱵᱷᱟᱵᱽᱱᱟ ᱦᱮᱡ ᱟᱹᱜᱩ ᱫᱚᱨᱠᱟᱨ ᱠᱟᱱᱟ᱾ ᱱᱚᱰᱮ ᱪᱤᱠᱟᱹ ᱞᱮᱠᱟᱛᱮ ᱱᱚᱣᱟ ᱵᱚᱱ ᱠᱚᱢᱟ ᱥᱮ ᱱᱚᱣᱟ ᱵᱚᱱ ᱠᱚᱱᱴᱨᱳᱞᱟ ᱥᱮ ᱵᱚᱱᱫᱚᱭᱟᱵᱚᱱ ᱚᱠᱟ ᱞᱮᱠᱟ ᱠᱟᱛᱮᱫ, ᱚᱱᱟ ᱨᱮᱱᱟᱜ ᱫᱚ ᱵᱤᱥᱮᱥ ᱠᱟᱭᱛᱮ ᱱᱚᱣᱟ ᱠᱷᱟᱹᱞᱤ ᱯᱟᱴᱟᱵᱤᱸᱫᱟᱹ ᱨᱮᱫᱚ ᱵᱟᱝ ᱛᱚ᱾ ᱯᱟᱴᱟᱵᱤᱸᱫᱟᱹ ᱨᱮ ᱡᱟᱹᱥᱛᱤ ᱴᱷᱤᱠ ᱜᱮᱭᱟ, ᱠᱤᱱᱛᱩ ᱯᱟᱴᱟᱵᱤᱸᱫᱟᱹ ᱨᱮ ᱛᱚ ᱠᱷᱟᱹᱞᱤ ᱦᱟᱺᱰᱤ ᱯᱟᱹᱣᱨᱟᱹ ᱫᱚ ᱪᱟᱞᱟᱜ ᱠᱟᱱᱟ ᱚᱱᱠᱟ ᱫᱚ ᱵᱟᱝ᱾ ᱱᱚᱣᱟ ᱫᱚ ᱯᱟᱴᱟᱵᱤᱸᱫᱟᱹ ᱵᱟᱫ ᱛᱮᱦᱚᱸ ᱡᱩᱫᱤ ᱟᱵᱚ ᱵᱚᱱ ᱧᱮᱞᱟ ᱡᱮ ᱟᱛᱳ ᱚᱲᱟᱜ ᱨᱮ ᱡᱟᱦᱟᱸ ᱞᱮᱠᱟ ᱦᱟᱺᱰᱤ ᱯᱟᱹᱣᱨᱟᱹ ᱨᱮᱱᱟᱜ ᱡᱟᱦᱟᱸ ᱞᱮᱠᱟ ᱪᱚᱞ ᱦᱩᱭ ᱠᱟᱱᱟ ᱥᱮ ᱟᱵᱚ ᱪᱟᱞᱟᱜ ᱠᱟᱱᱟ ᱵᱚᱱ ᱵᱮᱵᱚᱦᱟᱨ ᱮᱫᱟ, ᱚᱸᱰᱮ ᱠᱷᱚᱱ ᱡᱩᱫᱤ ᱠᱚᱢ ᱦᱤᱡᱩᱜᱼᱟ, ᱤᱧ ᱟᱥᱚᱜᱼᱟ ᱱᱚᱰᱮ ᱦᱚᱸ ᱠᱚᱢᱚᱜᱼᱟ᱾ ᱟᱫᱚ ᱦᱮᱸ, ᱱᱚᱣᱟ ᱫᱚ ᱢᱤᱫᱴᱟᱝ ᱫᱟᱭᱤᱛᱛᱚ ᱡᱮᱦᱮᱛᱩ ᱠᱟᱱᱟ, ᱚᱸᱰᱮ ᱦᱩᱭᱩᱜᱼᱟ ᱢᱮᱱᱛᱮ ᱜᱮ ᱱᱚᱰᱮ ᱟᱛᱳ ᱚᱲᱟᱜ ᱨᱮ ᱡᱚᱠᱷᱚᱱ ᱪᱟᱞᱟᱜ ᱠᱟᱱᱟ, ᱟᱨ ᱠᱚᱢᱤᱴᱤ ᱦᱚᱸ ᱡᱩᱫᱤ ᱠᱚ ᱱᱚᱣᱟ ᱠᱚ ᱠᱚᱨᱟᱣᱟ, ᱛᱟᱦᱚᱞᱮ ᱱᱚᱣᱟ ᱫᱚ ᱤᱧ ᱫᱚ ᱵᱟᱹᱧ ᱥᱟᱯᱳᱨᱴᱟ᱾ ᱱᱚᱣᱟ ᱫᱚ, ᱱᱚᱣᱟ ᱤᱫᱤ ᱠᱟᱛᱮ ᱪᱤᱱᱛᱟᱹ ᱵᱷᱟᱵᱽᱱᱟ ᱫᱚᱨᱠᱟᱨ ᱠᱟᱱᱟ᱾ ᱟᱨ ᱱᱩᱠᱩ ᱡᱟᱦᱟᱸ ᱠᱩᱢᱩᱴ ᱦᱮᱱᱟᱜ ᱠᱚᱣᱟ, ᱱᱩᱠᱩ ᱦᱚᱸ ᱦᱟᱺᱰᱤ ᱯᱟᱹᱣᱨᱟᱹ ᱡᱟᱛᱮ ᱠᱚᱢᱚᱜ ᱢᱟ, ᱡᱩᱫᱤᱭᱳ ᱦᱩᱴ ᱢᱮᱱᱛᱮ ᱡᱩᱫᱤ ᱡᱷᱚᱛᱚ ᱵᱟᱝ ᱵᱚᱱᱫᱚᱜ ᱨᱮᱦᱚᱸ, ᱠᱤᱪᱷᱩᱴᱟ ᱥᱤᱥᱴᱮᱢ ᱨᱮ ᱛᱟᱦᱮᱱ ᱢᱟ, ᱡᱟᱦᱟᱸ ᱫᱚ ᱠᱚᱱᱴᱨᱳᱞ ᱜᱟᱱᱚᱜᱼᱟ᱾ ᱮᱠᱟᱞ᱾ ᱚᱱᱟ ᱥᱟᱶᱛᱮ ᱱᱤᱛ ᱡᱟᱦᱟᱸ ᱞᱮᱠᱟ ᱦᱟᱸᱜ ᱱᱚᱰᱮ ᱠᱚ ᱠᱟᱵᱽᱡᱟᱣ ᱟᱠᱟᱫᱟ ᱦᱤᱱᱫᱩ ᱠᱚ, ᱡᱟᱦᱟᱸ ᱞᱮᱠᱟ ᱫᱚ ᱱᱚᱣᱟ ᱵᱷᱟᱭᱨᱚ ᱵᱩᱨᱩᱣᱟᱜ ᱛᱷᱟᱱ ᱨᱮ, ᱮᱱᱠᱷᱟᱱ ᱪᱮᱫ ᱵᱟᱝ ᱯᱮ ᱩᱭᱦᱟᱹᱨ ᱮᱫᱟ ᱡᱮ ᱦᱟᱯᱮᱱ ᱫᱟᱨᱟᱢ ᱨᱮ ᱱᱚᱣᱟ ᱯᱟᱛᱟ ᱨᱮᱦᱚᱸ ᱟᱠᱚᱣᱟᱜ ᱠᱟᱵᱽᱡᱟ ᱨᱮᱱᱟᱜ ᱢᱤᱫᱴᱟᱝ ᱠᱚ ᱨᱤᱠᱟᱹᱭᱟᱠᱚ? ᱥᱮ ᱱᱚᱝᱠᱟ ᱵᱚᱛᱚᱨ ᱦᱚᱪᱚ ᱠᱟᱛᱮ, ᱦᱚᱲ ᱵᱚᱛᱚᱨ ᱦᱚᱪᱚ ᱠᱟᱛᱮ ᱟᱫᱚ ᱢᱤᱫᱴᱟᱝ ᱠᱚ ᱪᱮᱥᱴᱟᱭᱟ ᱱᱚᱣᱟ ᱫᱚ ᱠᱷᱟᱹᱞᱤ ᱱᱚᱰᱮ ᱴᱩᱠᱩ ᱫᱚ ᱵᱟᱝ᱾ ᱠᱷᱟᱹᱞᱤ ᱱᱚᱰᱮᱱᱟᱜ, ᱱᱚᱰᱮ ᱫᱚ ᱫᱚᱢᱮ ᱟᱠᱚ ᱠᱚ ᱱᱚᱝᱠᱟ ᱠᱟᱛᱮ ᱠᱚ ᱦᱤᱡᱩᱜ ᱠᱟᱱᱛᱮ ᱦᱤᱱᱫᱩ ᱠᱚ ᱵᱚᱸᱜᱟ ᱵᱩᱨᱩ, ᱚᱱᱠᱟ ᱫᱚ ᱵᱟᱝ ᱦᱩᱭᱩᱜ ᱠᱟᱱᱟ᱾ ᱱᱚᱣᱟ ᱫᱚ ᱟᱢ ᱛᱮᱜᱮᱢ ᱥᱳᱥᱚᱱᱚᱜ ᱠᱟᱱᱟ᱾ ᱛᱮᱦᱮᱧ ᱡᱮᱢᱚᱱ ᱱᱚᱰᱮ ᱡᱟᱦᱟᱸᱭ ᱠᱚ ᱵᱚᱸᱜᱟ ᱵᱩᱨᱩᱭᱮᱫᱟ, ᱱᱩᱠᱩ ᱦᱚᱸᱛᱚ ᱟᱹᱫᱤᱵᱟᱹᱥᱤ ᱦᱚᱲ ᱠᱟᱱᱟ ᱠᱚ᱾ ᱠᱤᱱᱛᱩ ᱱᱩᱠᱩ ᱟᱹᱫᱤᱵᱟᱹᱥᱤ ᱫᱚ ᱟᱹᱫᱤᱵᱟᱹᱥᱤ ᱨᱮᱱᱟᱜ ᱢᱟᱱᱮ ᱚᱛᱮᱫ ᱦᱚᱸ ᱵᱟᱹᱱᱩᱜ ᱠᱟᱫᱟ, ᱢᱮᱥᱟ ᱵᱟᱹᱱᱩᱜ ᱠᱟᱫᱟ, ᱚᱱᱟ ᱨᱮᱱᱟᱜ ᱥᱚ ᱦᱚᱸ ᱵᱟᱹᱱᱩᱜ ᱠᱟᱫᱟ᱾ ᱚᱞᱨᱮᱰᱤ ᱦᱤᱱᱫᱩ ᱨᱮᱠᱚ ᱠᱚᱱᱵᱷᱟᱨᱴ ᱟᱠᱟᱱᱟ, ᱦᱤᱱᱫᱩ ᱠᱟᱱᱟ ᱠᱚ᱾ ᱟᱫᱚ ᱱᱩᱜᱼᱩ ᱱᱩᱠᱩ ᱡᱮ ᱟᱵᱚᱨᱮᱱ ᱡᱟᱦᱟᱸᱭ ᱟᱨᱚ ᱟᱹᱫᱤᱵᱟᱹᱥᱤ ᱦᱚᱲ ᱢᱮᱱᱟᱜ ᱟᱠᱟᱫ ᱠᱚᱣᱟ, ᱩᱱᱠᱩ ᱡᱷᱚᱛᱚ ᱟᱹᱫᱤᱵᱟᱹᱥᱤ ᱜᱮ ᱛᱮᱦᱮᱧ ᱦᱤᱱᱫᱩ ᱨᱮᱠᱚ ᱠᱚᱱᱵᱷᱟᱨᱴ ᱟᱠᱟᱱᱟ᱾ ᱟᱫᱚ ᱱᱩᱠᱩᱣᱟᱜ ᱫᱟᱨᱟᱭ ᱛᱮᱜᱮ ᱟᱢ ᱵᱟᱹᱭ ᱵᱟᱹᱭᱛᱮ ᱟᱡᱟᱜ ᱡᱟᱭᱜᱟ ᱨᱮ ᱟᱡ ᱤᱫᱤ ᱢᱮᱭᱟ᱾ ᱱᱤᱛᱚᱜ ᱦᱚᱸ ᱵᱨᱟᱦᱢᱚᱬ ᱨᱮ ᱵᱟᱭ ᱤᱫᱤ ᱠᱟᱫᱟ, ᱵᱨᱟᱦᱢᱚᱬ ᱢᱟᱱᱮ ᱜᱮ ᱦᱤᱱᱫᱩ, ᱠᱤᱱᱛᱩ ᱵᱨᱟᱦᱢᱚᱬ ᱨᱮ ᱵᱚᱸᱜᱟ ᱵᱩᱨᱩ ᱨᱮ ᱚᱱᱟ ᱵᱟᱭ ᱤᱫᱤ ᱫᱟᱲᱮ ᱠᱟᱫᱟ᱾ ᱟᱫᱚ ᱱᱚᱝᱠᱟᱱᱟᱜ ᱡᱟᱭᱜᱟ ᱫᱚ ᱛᱮᱦᱮᱧ ᱠᱷᱟᱹᱞᱤ ᱱᱚᱰᱮ ᱫᱚ ᱵᱟᱝ, ᱜᱚᱴᱟ ᱜᱮ ᱦᱤᱱᱫᱩ ᱠᱚᱨᱮᱱᱟᱜ, ᱦᱤᱱᱫᱩᱣᱟᱜ ᱢᱟᱱᱮ ᱪᱮᱫ, ᱢᱟᱱᱮ ᱠᱟᱭᱫᱟ ᱠᱚৌᱥᱚᱞ, ᱡᱮ ᱟᱢᱮ ᱚᱠᱟ ᱞᱮᱠᱟᱛᱮ ᱤᱧ ᱦᱤᱱᱫᱩ ᱢᱮᱭᱟ, ᱤᱧ ᱜᱚᱦᱚᱲ ᱟᱹᱜᱩ ᱢᱮᱭᱟ, ᱚᱱᱟ ᱡᱟᱭᱜᱟ ᱟᱠᱚ ᱠᱚ ᱛᱮᱭᱟᱨ ᱟᱠᱟᱫᱟ᱾ ᱟᱫᱚ ᱚᱱᱟ ᱠᱷᱚᱱ ᱜᱮ ᱟᱵᱚ ᱪᱤᱠᱟᱹᱛᱮᱵᱚᱱ ᱩᱫᱽᱫᱷᱟᱹᱨᱚᱜᱼᱟ, ᱚᱱᱟ ᱫᱚ ᱡᱷᱚᱛᱚ ᱦᱚᱲ ᱟᱜ ᱩᱭᱦᱟᱹᱨ ᱪᱤᱱᱛᱟᱹ ᱵᱷᱟᱵᱽᱱᱟ ᱨᱮ ᱟᱹᱜᱩ ᱦᱩᱭᱩᱜᱼᱟ᱾ ᱠᱟᱨᱚᱱ ᱱᱚᱜᱼᱚᱭ ᱤᱧ ᱪᱮᱫᱟᱜ ᱤᱧ ᱞᱟᱹᱭᱫᱟ ᱡᱮ ᱱᱚᱣᱟ ᱡᱷᱚᱛᱚ ᱦᱚᱲ, ᱠᱟᱨᱚᱱ ᱠᱤᱪᱷᱩ ᱦᱚᱲ ᱫᱚᱵᱚᱱ ᱩᱭᱦᱟᱹᱨ ᱠᱟᱫᱟ ᱡᱮ ᱦᱮᱸ, ᱵᱟᱝ ᱦᱤᱱᱫᱩ ᱪᱤᱠᱟᱹᱭᱮᱱᱟ, ᱚᱥᱩᱵᱤᱫᱷᱟ ᱪᱮᱫ? ᱤᱧ ᱞᱟᱹᱭᱫᱟ ᱡᱩᱫᱤ ᱡᱷᱚᱛᱚ ᱦᱚᱲ ᱵᱚᱱ ᱩᱭᱦᱟᱹᱨ ᱫᱟᱲᱮᱭᱟᱜᱼᱟ ᱡᱮ ᱟᱵᱚ ᱦᱤᱱᱫᱩ ᱵᱟᱝ ᱠᱟᱱᱟ ᱵᱚᱱ, ᱦᱤᱱᱫᱩ ᱟᱹᱨᱤ ᱛᱮ ᱵᱟᱵᱚ ᱵᱚᱸᱜᱟ ᱵᱩᱨᱩᱜᱼᱟ, ᱛᱟᱦᱚᱞᱮ ᱠᱷᱟᱱ ᱜᱮᱛᱚ ᱟᱵᱚ ᱚᱱᱟ ᱨᱮᱵᱚᱱ ᱩᱫᱽᱫᱷᱟᱹᱨ ᱮᱱᱟ᱾ ᱢᱮᱱᱠᱷᱟᱱ ᱱᱚᱜᱼᱚ ᱱᱟ ᱡᱷᱚᱛᱚ ᱦᱚᱲ ᱵᱟᱠᱚ ᱵᱚᱞᱚ ᱟᱠᱚ ᱠᱟᱱᱟ᱾ ᱛᱮᱦᱮᱧ ᱡᱟᱦᱟᱸᱭ ᱠᱚᱠᱚ ᱦᱤᱡᱩᱜ ᱠᱟᱱᱟ, ᱡᱟᱦᱟᱸ ᱡᱟᱭᱜᱟ ᱨᱮᱠᱚ ᱪᱟᱞᱟᱜ ᱠᱟᱱᱟ, ᱪᱟᱞᱟᱜ ᱛᱮ ᱚᱸᱰᱮ ᱢᱟᱱᱮ ᱮᱢᱚᱱ ᱠᱤ ᱢᱟᱱᱮ ᱱᱤᱛᱚᱜ ᱥᱳᱥᱟᱞ ᱢᱤᱰᱤᱭᱟ ᱨᱮᱵᱚᱱ ᱧᱮᱞ ᱮᱫᱟ ᱡᱮ ᱠᱷᱩᱵ ᱫᱩᱨᱜᱟᱹ ᱯᱩᱡᱟᱹ ᱦᱚᱸ ᱦᱟᱹᱵᱤᱡ ᱦᱚᱸᱠᱚ ᱪᱟᱞᱟᱣ ᱠᱟᱱᱟ᱾ ᱫᱩᱨᱜᱟᱹ ᱯᱩᱡᱟᱹ ᱨᱮ ᱪᱟᱞᱟᱜ ᱠᱟᱱᱟ, ᱢᱩᱨᱛᱤ ᱵᱚᱸᱜᱟ ᱠᱚ ᱵᱚᱸᱜᱟᱭᱮᱫ ᱛᱮᱠᱚ ᱨᱩᱣᱟᱹᱲ ᱦᱤᱡᱩᱜ ᱠᱟᱱᱟ, ᱥᱮ ᱚᱸᱰᱮ ᱱᱤᱡᱮ ᱛᱮᱦᱚᱸ ᱠᱚ ᱵᱚᱸᱜᱟᱭᱮᱫᱟ᱾ ᱜᱚᱱᱮᱥ ᱯᱩᱡᱟᱹ ᱦᱚᱸᱠᱚ ᱠᱚᱨᱟᱣ ᱠᱮᱫᱟ ᱚᱲᱟᱜ ᱨᱮ, ᱢᱚᱱᱥᱟ ᱯᱩᱡᱟᱹ ᱠᱚ ᱠᱚᱨᱟᱣ ᱮᱫᱟ᱾ ᱱᱚᱜᱼᱚᱭ ᱡᱮ ᱱᱚᱜᱼᱚ ᱱᱟ ᱵᱚᱸᱜᱟ ᱠᱚ ᱦᱩᱭᱩᱜ ᱠᱟᱱᱟ, ᱱᱚᱣᱟ ᱫᱚ ᱪᱤᱠᱟᱹᱛᱮ ᱦᱩᱭᱩᱜ ᱠᱟᱱᱟ? ᱟᱡ ᱚᱲᱟᱜ ᱨᱮ ᱠᱚᱨᱟᱣ ᱮᱫᱟᱭ᱾ ᱢᱟᱱᱮ ᱱᱚᱣᱟ ᱨᱮᱱᱟᱜ ᱟᱡᱟᱜ ᱩᱭᱦᱟᱹᱨ ᱪᱤᱱᱛᱟᱹ ᱵᱷᱟᱵᱽᱱᱟ ᱢᱟᱱᱮ ᱵᱟᱹᱱᱩᱜ ᱜᱮᱭᱟ ᱥᱟᱱᱛᱟᱲ ᱞᱮᱠᱟᱛᱮ᱾ ᱟᱡᱟᱜ ᱪᱮᱫ ᱠᱟᱱᱟ, ᱟᱡ ᱚᱠᱚᱭ ᱠᱟᱱᱟᱭ, ᱟᱫᱚ ᱚᱱᱟ ᱦᱚᱸ ᱪᱤᱠᱟᱹᱛᱮ ᱪᱟᱵᱟ ᱟᱠᱟᱱ ᱛᱟᱭᱟ? ᱪᱟᱵᱟ ᱨᱮᱱᱟᱜ ᱠᱟᱨᱚᱱ ᱫᱚ ᱦᱩᱭᱩᱜ ᱠᱟᱱᱟ, ᱩᱱᱤ ᱡᱮ ᱚᱱᱟ ᱦᱤᱱᱫᱩ ᱨᱮᱱᱟᱜ ᱡᱟᱦᱟᱸ ᱮᱞᱟᱝ ᱠᱟᱱᱟ, ᱱᱚᱜᱼᱚᱭ ᱛᱮᱦᱮᱧ ᱱᱚᱣᱟ ᱫᱤᱥᱚᱢ ᱛᱚ ᱢᱤᱫᱴᱟᱝ ᱪᱟᱞᱟᱣ ᱤᱫᱤᱜ ᱠᱟᱱᱟ, ᱠᱤᱱᱛᱩ ᱱᱩᱠᱩ ᱡᱟᱦᱟᱸ ᱵᱷᱟᱵᱛᱮ ᱱᱚᱣᱟ ᱠᱚ ᱠᱮᱯᱪᱟ, ᱢᱟᱱᱮ ᱱᱩᱠᱩ ᱨᱟᱡᱚᱛᱛᱚ ᱠᱚ ᱪᱟᱞᱟᱣ ᱮᱫᱟ ᱱᱚᱰᱮ ᱦᱤᱱᱫᱩ ᱠᱚ, ᱚᱱᱟ ᱮᱞᱟᱝ ᱛᱮᱜᱮ ᱟᱵᱚ ᱵᱚᱱ ᱱᱚᱣᱟ ᱨᱮᱵᱚᱱ ᱢᱟᱱᱮ ᱮᱞᱟᱝᱚᱜ ᱠᱟᱱᱟ ᱟᱨᱠᱤ᱾ ᱮᱠᱮᱵᱟᱨᱮ ᱠᱟᱛᱷᱟ ᱢᱟ ᱟᱭᱢᱟ ᱜᱟᱱ ᱜᱮ ᱢᱮᱱᱟᱜᱼᱟ, ᱮᱱᱠᱷᱟᱱ ᱢᱩᱪᱟᱹᱫ ᱚᱠᱛᱚ ᱮᱠᱮᱵᱟᱨᱮ ᱡᱩᱫᱤ ᱟᱵᱚ ᱵᱚᱱ ᱦᱤᱱᱫᱩ ᱪᱟᱵᱟᱭᱮᱱᱟ, ᱮᱱᱠᱷᱟᱱ ᱫᱚ ᱚᱥᱩᱵᱤᱫᱷᱟ ᱚᱠᱟᱨᱮ, ᱟᱱᱟᱴ ᱚᱠᱟᱨᱮ? ᱟᱫᱚ ᱟᱵᱚ ᱡᱩᱫᱤ ᱵᱚᱱ ᱦᱤᱱᱫᱩ ᱪᱟᱵᱟᱭᱮᱱᱟ, ᱛᱟᱦᱞᱮ ᱟᱱᱟᱴ ᱫᱚ ᱟᱵᱚᱣᱟᱜ ᱚᱥᱛᱤᱛᱛᱚ ᱪᱟᱵᱟᱭᱮᱱᱟ᱾ ᱟᱢ ᱡᱮ ᱡᱟᱦᱟᱸᱭ ᱠᱟᱱᱟᱢ, ᱟᱢᱟᱜ ᱛᱚ ᱢᱤᱫᱴᱟᱝ ᱩᱯᱨᱩᱢ ᱢᱮᱱᱟᱜᱼᱟ᱾ ᱤᱧᱟᱹᱜ ᱢᱤᱫᱴᱟᱝ ᱩᱯᱨᱩᱢ ᱦᱮᱱᱟᱜ ᱫᱚ, ᱤᱧ ᱫᱚ ᱩᱢᱩᱠ ᱠᱟᱹᱱᱟᱹᱧ, ᱤᱧ ᱥᱚᱨᱮᱱ, ᱢᱟᱱᱰᱤ, ᱴᱩᱰᱩ ᱡᱟᱦᱟᱸᱭ ᱜᱮ ᱠᱟᱹᱱᱟᱹᱧ, ᱟᱨ ᱤᱧ ᱫᱚ ᱥᱟᱱᱛᱟᱲ ᱠᱟᱹᱱᱟᱹᱧ᱾ ᱛᱟᱦᱞᱮ ᱱᱚᱜᱼᱚᱭ ᱥᱟᱱᱛᱟᱲ ᱨᱮᱱᱟᱜ ᱡᱟᱦᱟᱸ ᱩᱯᱨᱩᱢ, ᱚᱱᱟ ᱩᱯᱨᱩᱢ ᱪᱟᱵᱟᱭᱮᱱᱟ᱾ ᱴᱷᱤᱠ ᱚᱱᱠᱟ ᱜᱮ ᱛᱮᱦᱮᱧ ᱠᱷᱩᱵ ᱠᱷᱟᱹᱞᱤ ᱵᱷᱟᱨᱚᱛ ᱫᱤᱥᱚᱢ ᱫᱚ ᱵᱟᱝ, ᱫᱷᱟᱹᱨᱛᱤ ᱨᱮ ᱡᱷᱚᱛᱚ ᱦᱚᱲᱟᱜ ᱩᱯᱨᱩᱢ ᱜᱮ ᱟᱠᱚ ᱞᱟᱦᱟ, ᱢᱟᱱᱮ ᱩᱯᱨᱩᱢ ᱩᱫᱩᱜ ᱥᱟᱱᱟᱭᱮᱫ ᱠᱚᱣᱟ ᱡᱮ ᱟᱞᱮ ᱜᱮ ᱢᱮᱱ ᱠᱟᱱᱟᱞᱮ ᱥᱮ ᱟᱞᱮ ᱜᱮ ᱢᱟᱱᱮ ᱫᱷᱟᱹᱨᱛᱤ ᱨᱮᱫᱚ ᱯᱳᱭᱞᱳ ᱦᱚᱲ ᱠᱟᱱᱟᱞᱮ᱾ ᱟᱫᱚ ᱛᱮᱦᱮᱧ ᱟᱵᱚ ᱵᱚᱱ ᱵᱟᱲᱟᱭᱟ ᱡᱮ ᱥᱟᱹᱨᱤᱜᱮ ᱢᱟᱱᱮ ᱥᱟᱱᱛᱟᱲ ᱜᱮ ᱟᱵᱚ ᱫᱚ ᱫᱷᱟᱹᱨᱛᱤ ᱨᱮ ᱯᱳᱭᱞᱳ ᱢᱟᱱᱣᱟ ᱠᱟᱱᱟ ᱵᱚᱱ᱾ ᱟᱵᱚᱣᱟᱜ ᱡᱟᱦᱟᱸ, ᱟᱵᱚᱣᱟᱜ ᱠᱟᱛᱷᱟ ᱞᱮᱠᱟᱛᱮ ᱵᱚᱱ ᱞᱟᱹᱭᱫᱟ, ᱟᱵᱚᱣᱟᱜ ᱡᱚᱢᱥᱤᱢ ᱵᱤᱱᱛᱤ ᱞᱮᱠᱟᱛᱮ ᱵᱚᱱ ᱞᱟᱹᱭᱫᱟ᱾ ᱢᱮᱱᱠᱷᱟᱱ ᱚᱱᱟ ᱨᱮᱱᱟᱜ ᱛᱚ ᱟᱵᱚ ᱯᱳᱭᱞᱳ ᱠᱟᱱᱟ ᱵᱚᱱ, ᱚᱱᱟ ᱨᱮᱱᱟᱜ ᱛᱚ ᱟᱵᱚ ᱯᱨᱩᱯᱷ ᱵᱟᱵᱚ ᱮᱢ ᱫᱟᱲᱮᱭᱟᱜ ᱠᱟᱱᱟ᱾ ᱛᱟᱨ ᱢᱟᱱᱮ ᱪᱮᱫ? ᱟᱵᱚᱣᱟᱜ ᱚᱱᱟ ᱡᱤᱱᱤᱥ ᱠᱚ ᱵᱟᱝ ᱛᱟᱦᱮᱱ ᱠᱟᱱᱟ, ᱟᱵᱚᱣᱟᱜ ᱱᱤᱡᱚᱥᱥᱚ ᱞᱟᱹᱭ ᱞᱟᱠᱪᱟᱨ, ᱠᱟᱞᱪᱟᱨ, ᱟᱹᱨᱤᱪᱟᱹᱞᱤ, ᱵᱚᱸᱜᱟ ᱵᱩᱨᱩ, ᱚᱱᱟ ᱠᱚ ᱡᱩᱫᱤ ᱵᱟᱝ ᱛᱟᱦᱮᱸᱭᱮᱱᱟ, ᱛᱟᱦᱞᱮ ᱟᱢ ᱫᱚ ᱟᱢ ᱛᱟᱦᱮᱸ ᱟᱨ ᱵᱟᱝ ᱛᱟᱦᱮᱸ, ᱱᱚᱣᱟ ᱠᱚ ᱪᱟᱵᱟᱜᱼᱟ᱾ ᱢᱟᱱᱮ ᱟᱢ ᱦᱤᱱᱫᱩ ᱞᱮᱠᱷᱟᱱ ᱫᱚ ᱚᱱᱟ ᱠᱚ ᱪᱟᱵᱟᱭᱮᱱ ᱛᱟᱢᱟ᱾ ᱟᱫᱚ ᱦᱤᱱᱫᱩ ᱦᱚᱸ ᱛᱚᱠᱚ ᱪᱷᱩᱴᱟᱹᱣ ᱠᱟᱱᱟ ᱡᱮ ᱩᱱᱠᱩᱣᱟᱜ ᱪᱟᱵᱟ ᱠᱟᱛᱮ ᱟᱞᱮ ᱨᱮᱠᱚ ᱥᱟᱢᱤᱞᱚᱜ ᱢᱟ᱾ ᱱᱚᱣᱟ᱾ ᱜᱚᱝᱠᱮ ᱡᱚᱦᱟᱨ᱾ ᱦᱮᱸ, ᱡᱚᱦᱟᱨ ᱜᱮ, ᱡᱚᱦᱟᱨ ᱜᱮ᱾ ᱱᱟᱥᱮᱱᱟᱜ ᱩᱯᱨᱩᱢ ᱮᱢ ᱞᱮᱠᱷᱟᱱ ᱟᱹᱰᱤ ᱱᱟᱯᱟᱭᱚᱜᱼᱟ᱾ ᱟᱹᱞᱤᱧ ᱫᱚ ᱧᱩᱛᱩᱢ ᱫᱚ ᱦᱩᱭᱩᱜ ᱠᱟᱱ ᱛᱟᱹᱞᱤᱧᱟ ᱴᱤᱠᱩᱱᱟᱛᱷ ᱦᱮᱢᱵᱨᱚᱢ᱾ ᱱᱚᱣᱟ ᱥᱤᱞᱫᱟᱹ ᱢᱩᱞᱩᱠ ᱨᱮᱱ ᱛᱟᱹᱨᱤ ᱨᱮ ᱡᱟᱦᱟᱸ ᱢᱮᱱᱟᱜᱼᱟ ᱥᱤᱞᱫᱟᱹ ᱯᱤᱲ, ᱚᱱᱟ ᱯᱤᱲ ᱨᱮᱱ ᱜᱮ ᱡᱚᱜᱽ ᱯᱟᱨᱜᱟᱱᱟ ᱠᱟᱱᱟᱞᱤᱧ᱾ ᱮᱠᱟᱞ᱾ ᱯᱟᱨᱜᱟᱱᱟ ᱵᱟᱵᱟ, ᱦᱚᱸᱜᱼᱚᱭ ᱡᱟᱦᱟᱸ ᱞᱮᱠᱟ ᱦᱟᱸᱜ ᱛᱮᱦᱮᱧ ᱱᱚᱰᱮ ᱯᱟᱛᱟ ᱵᱤᱸᱫᱟᱹ ᱦᱩᱭᱩᱜ ᱠᱟᱱᱟ, ᱯᱟᱛᱟ ᱦᱩᱭᱩᱜ ᱠᱟᱱᱟ, ᱫᱚᱢᱮ ᱡᱟᱹᱥᱛᱤ ᱦᱚᱲ ᱠᱚᱠᱚ ᱡᱟᱣᱨᱟᱜ ᱠᱟᱱᱟ, ᱥᱮᱴᱮᱨᱚᱜ ᱠᱟᱱᱟ ᱠᱚ, ᱫᱤᱥᱚᱢ ᱠᱷᱚᱱᱟᱜ, ᱫᱮᱥ ᱫᱤᱥᱚᱢ ᱠᱷᱚᱱᱟᱜ ᱠᱚ ᱥᱮᱴᱮᱨᱚᱜ ᱠᱟᱱᱟ᱾ ᱮᱱᱠᱷᱟᱱ ᱱᱚᱣᱟ ᱯᱟᱛᱟ ᱵᱤᱸᱫᱟᱹ ᱚᱠᱟ ᱞᱮᱠᱟᱛᱮ ᱮᱛᱚᱦᱚᱵ ᱮᱱᱟ, ᱱᱚᱣᱟ ᱨᱮᱭᱟᱜ ᱡᱟᱦᱟᱸ ᱱᱟᱜᱟᱢ ᱪᱮᱫ ᱞᱮᱠᱟᱛᱮ? ᱦᱮᱸ, ᱱᱚᱣᱟ ᱯᱟᱴᱟᱵᱤᱸᱫᱟᱹ ᱡᱟᱦᱟᱸ ᱱᱟᱜᱟᱢ ᱠᱟᱱᱟ, ᱤᱧ ᱡᱚᱛᱚᱴᱟ ᱧᱮᱞ ᱟᱹᱜᱩ ᱠᱟᱫᱟ, ᱯᱟᱹᱦᱤᱞ ᱫᱚ ᱡᱟᱦᱟᱸ ᱵᱤᱡᱚᱭᱟ ᱫᱤᱥᱚᱢ, ᱫᱚᱥᱚᱢᱤ ᱦᱤᱞᱳᱜ ᱜᱮ ᱱᱚᱰᱮ ᱱᱩᱠᱩ ᱯᱟᱦᱟᱱ ᱠᱚᱠᱚ ᱵᱚᱸᱜᱟ ᱵᱩᱨᱩᱭ ᱛᱟᱦᱮᱱᱟ᱾ ᱟᱨ ᱫᱟᱸᱥᱟᱭ ᱮᱱᱮᱡ ᱦᱩᱭᱩᱜ ᱛᱟᱦᱮᱱᱟ ᱟᱨ ᱱᱚᱰᱮ ᱵᱷᱮᱰᱟ ᱨᱟᱯᱚ ᱦᱩᱭᱩᱜ ᱛᱟᱦᱮᱱᱟ᱾ ᱤᱱᱟᱹ ᱠᱚ ᱦᱩᱭ ᱠᱟᱛᱮ ᱜᱮ ᱟᱫᱚ ᱱᱚᱣᱟ ᱤᱭᱟᱹ ᱫᱚ ᱵᱤᱡᱚᱭᱟ ᱫᱚᱥᱚᱢᱤ ᱦᱤᱞᱳᱜ ᱜᱮ ᱦᱟᱸᱜ ᱪᱟᱵᱟᱜ ᱛᱟᱦᱮᱱᱟ᱾ ᱟᱫᱚ ᱱᱚᱣᱟ ᱟᱥᱛᱮ ᱟᱥᱛᱮ ᱛᱮ ᱢᱟᱹᱱᱢᱤ ᱠᱚ ᱡᱚᱠᱷᱚᱱ ᱠᱚ ᱡᱟᱹᱥᱛᱤ ᱪᱟᱞᱟᱣ ᱮᱱᱟ, ᱟᱫᱚ ᱱᱚᱰᱮ ᱱᱚᱝᱠᱟ ᱵᱷᱟᱵᱽᱛᱮ ᱦᱟᱱᱛᱮ ᱱᱟᱛᱮ ᱠᱷᱚᱱ ᱦᱚᱲ ᱠᱚ ᱦᱮᱡ ᱠᱟᱛᱮ ᱢᱚᱴᱟᱢᱩᱴᱤ ᱟᱫᱚ ᱱᱚᱰᱮ ᱵᱤᱡᱚᱭᱟ ᱫᱚᱥᱚᱢᱤ ᱦᱤᱞᱳᱜ ᱢᱟ ᱦᱩᱭᱩᱜ ᱠᱟᱱ ᱜᱮ, ᱫᱚᱥᱟᱨ ᱦᱤᱞᱳᱜ ᱫᱚ ᱯᱟᱛᱟ ᱮᱱᱮᱡ ᱥᱮ ᱯᱚᱨᱚᱵᱽ ᱮᱱᱮᱡ ᱮᱦᱚᱵ ᱮᱱᱟ᱾ ᱱᱚᱝᱠᱟ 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 ᱛᱮᱜᱮ ᱱᱚᱣᱟ ᱯᱟᱴᱟᱵᱤᱸᱫᱟᱹ ᱯᱚᱨᱚᱵᱽ ᱫᱚ ᱟᱹᱰᱤ ᱢᱟᱨᱟᱝ ᱥᱮᱫ ᱜᱮ ᱪᱟᱞᱟᱣ ᱮᱱᱟ᱾ ᱩᱱ ᱚᱠᱛᱚ ᱨᱮ ᱡᱚᱠᱷᱚᱱ ᱢᱟᱲᱟᱝ ᱥᱮᱫ ᱪᱟᱞᱟᱜ ᱠᱟᱱᱟ, ᱱᱚᱰᱮ ᱠᱚᱢᱤᱴᱤ ᱠᱚ ᱪᱟᱞᱟᱣ ᱟᱹᱜᱩ ᱠᱟᱫᱟ᱾ ᱱᱤᱛᱚᱜ ᱦᱚᱸ ᱩᱱᱠᱩ ᱠᱚᱢᱤᱴᱤ ᱦᱚᱸ ᱢᱮᱱᱟᱜ ᱠᱚᱣᱟ, ᱚᱱᱟ ᱥᱟᱶᱛᱮ ᱱᱤᱛᱚᱜ ᱫᱚ ᱟᱹᱰᱤ ᱢᱟᱨᱟᱝ ᱱᱮᱥᱱᱮᱞ ᱯᱟᱛᱟ ᱞᱮᱠᱟ ᱦᱩᱭ ᱠᱟᱱᱟ᱾ ᱥᱟᱶᱛᱮ ᱱᱚᱣᱟ ᱱᱤᱛᱚᱜ ᱫᱚ ᱱᱚᱰᱮ ᱟᱨᱚ ᱡᱚᱯᱲᱟᱣ ᱢᱮᱱᱟᱜ ᱠᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱥᱤᱞᱫᱟᱹ ᱢᱩᱞᱩᱠ ᱨᱮᱱ᱾ ᱮᱠᱮᱵᱟᱨᱮ, ᱚᱱᱟ ᱥᱟᱶᱛᱮ ᱦᱚᱸᱜᱼᱚᱭ ᱡᱟᱦᱟᱸ ᱞᱮᱠᱟ ᱦᱟᱸᱜ ᱮᱢ ᱞᱟᱹᱭ ᱠᱮᱫᱟ, ᱯᱟᱦᱚᱱ ᱠᱚᱠᱚ ᱵᱚᱸᱜᱟᱭᱮᱫᱟ ᱠᱚ, ᱢᱮᱱᱠᱷᱟᱱ ᱚᱱᱟ ᱞᱟᱦᱟᱨᱮ, ᱯᱟᱦᱚᱱ ᱞᱟᱦᱟᱨᱮ ᱚᱠᱚᱭ ᱠᱚᱠᱚ ᱵᱚᱸᱜᱟᱭ ᱛᱟᱦᱮᱸᱫ, ᱚᱠᱟ ᱞᱮᱠᱟ ᱛᱟᱦᱮᱸ ᱠᱟᱱᱟ? ᱡᱟᱦᱟᱸ ᱤᱧ ᱡᱟᱦᱟᱸ ᱱᱚᱰᱮ ᱩᱭᱦᱟᱹᱨᱟᱹᱧ, ᱦᱮᱸ᱾ ᱤᱧ ᱡᱟᱦᱟᱸᱧ ᱩᱭᱦᱟᱹᱨᱟ ᱵᱟ ᱧᱮᱞ ᱟᱹᱜᱩ ᱠᱮᱫᱟ, ᱤᱧ ᱚᱠᱛᱚ ᱨᱮᱫᱚ ᱠᱤᱱᱛᱩ ᱩᱱᱠᱩ ᱯᱟᱦᱟᱱ ᱠᱚᱜᱮ ᱦᱟᱸᱜ ᱠᱚ ᱵᱚᱸᱜᱟ ᱵᱩᱨᱩᱭᱮᱫ ᱛᱟᱦᱮᱸᱫ᱾ ᱚᱱᱟ ᱞᱟᱦᱟ ᱚᱠᱚᱭ ᱠᱚ ᱛᱟᱦᱮᱸ ᱠᱟᱱᱟ, ᱚᱱᱟ ᱫᱚ ᱦᱟᱸᱜ ᱵᱟᱹᱧ ᱵᱟᱲᱟᱭᱟ᱾ ᱦᱮᱸ, ᱟᱫᱚ ᱤᱱᱠᱩ ᱜᱮᱠᱚ ᱵᱚᱸᱜᱟ ᱵᱟᱲᱟᱭᱮᱫ ᱛᱟᱦᱮᱸᱫ ᱨᱮ᱾ ᱱᱤᱛᱚᱜ ᱦᱚᱸᱠᱚ ᱵᱚᱸᱜᱟᱭᱮᱫ ᱜᱮᱭᱟ᱾ ᱚ, ᱛᱟᱦᱚᱞᱮ ᱱᱤᱛᱚᱜ ᱫᱚ ᱱᱚᱝᱠᱟ ᱱᱚᱣᱟ ᱯᱚᱨᱚᱵᱽ ᱟᱹᱰᱤ ᱢᱟᱨᱟᱝ ᱛᱮ ᱪᱷᱟᱨᱟᱣ ᱟᱠᱟᱱᱟ ᱥᱮ ᱢᱟᱨᱟᱝ ᱩᱛᱟᱹᱨ ᱟᱠᱟᱱᱟ᱾ ᱡᱟᱦᱟᱸ ᱞᱮᱠᱟ ᱟᱸᱡᱚᱢᱚᱜ ᱠᱟᱱ ᱛᱟᱦᱮᱸᱫ, ᱯᱟᱦᱚᱱ ᱠᱚ ᱞᱟᱦᱟᱨᱮ ᱪᱮᱛᱟ ᱥᱟᱱᱛᱟᱲ ᱠᱚᱜᱮ ᱠᱚ ᱵᱚᱸᱜᱟᱭ ᱛᱟᱦᱮᱸᱫ, ᱟᱨ ᱫᱚ ᱵᱷᱟᱭᱨᱳ ᱜᱩᱨᱩ ᱠᱚ ᱵᱚᱸᱜᱟᱭ ᱛᱟᱦᱮᱸᱫ, ᱡᱟᱦᱟᱸ ᱫᱚ ᱫᱟᱸᱥᱟᱭ ᱨᱤᱱᱤᱡ ᱢᱤᱫᱴᱟᱝ ᱜᱩᱨᱩ ᱢᱮᱱᱛᱮ᱾ ᱦᱮᱸ, ᱚᱱᱟ ᱫᱚ ᱤᱧᱤᱧ ᱟᱸᱡᱚᱢ ᱟᱠᱟᱫᱟ ᱡᱮ ᱥᱟᱱᱛᱟᱲ ᱠᱚ ᱵᱚᱸᱜᱟᱭ ᱛᱟᱦᱮᱱᱟ, ᱩᱱᱤ ᱫᱚ ᱵᱷᱟᱭᱨᱳ ᱜᱩᱨᱩ, ᱡᱟᱦᱟᱸ ᱫᱟᱸᱥᱟᱭ ᱜᱩᱨᱩ ᱥᱮ ᱵᱚᱸᱜᱟ, ᱦᱮᱸ, ᱩᱱᱤ ᱠᱚ ᱵᱚᱸᱜᱟᱭ ᱛᱟᱦᱮᱱᱟ᱾ ᱟᱫᱚ ᱚᱠᱟ ᱞᱮᱠᱟ ᱛᱮᱜᱮ ᱱᱚᱰᱮ ᱦᱟᱸᱜ ᱱᱩᱠᱩ ᱯᱟᱦᱟᱱ ᱠᱚᱠᱚ ᱵᱚᱞᱚᱭᱮᱱᱟ, ᱚᱱᱟ ᱫᱚ ᱱᱚᱰᱮᱱ ᱟᱹᱜᱤᱞ ᱦᱟᱯᱲᱟᱢ ᱠᱚ ᱦᱟᱸᱜ ᱵᱟᱰᱟᱭᱟ᱾ ᱟᱫᱚ ᱱᱤᱛ ᱫᱷᱟᱹᱵᱤᱡ ᱛᱮ ᱡᱟᱦᱟᱸ ᱧᱮᱞᱚᱜᱚᱜ ᱠᱟᱱᱟ, ᱤᱱᱠᱩ ᱠᱚ ᱵᱚᱸᱜᱟᱭᱮᱫᱟ᱾ ᱟᱫᱚ ᱱᱚᱰᱮᱱ ᱠᱚᱢᱤᱴᱤ ᱥᱮ ᱫᱤᱥᱚᱢ ᱦᱚᱲ, ᱩᱱᱠᱩᱣᱟᱜ ᱵᱚᱸᱜᱟ ᱵᱩᱨᱩ ᱛᱮᱜᱮ ᱦᱟᱸᱜ ᱡᱚᱛᱚ ᱢᱟᱱᱟᱣ ᱵᱟᱛᱟᱣ ᱨᱮᱜᱮ ᱢᱮᱱᱟᱜ ᱠᱚᱣᱟ ᱦᱟᱸᱜ᱾ ᱮᱠᱟᱞ, ᱮᱱᱠᱷᱟᱱ ᱱᱤᱛᱚᱜ ᱥᱟᱱᱛᱟᱲ ᱠᱚᱦᱚᱸ ᱱᱚᱰᱮ ᱠᱚ ᱵᱚᱸᱜᱟᱭᱮᱫᱟ ᱠᱚ? ᱦᱮᱸ, ᱱᱤᱛᱚᱜ ᱫᱚ ᱥᱟᱱᱛᱟᱲ ᱠᱚᱫᱚ ᱵᱚᱸᱜᱟ ᱫᱚ ᱵᱟᱠᱚ ᱵᱚᱸᱜᱟᱭᱮᱫᱟ, ᱢᱚᱴᱟᱢᱩᱴᱤ ᱩᱱᱠᱩ ᱜᱮᱠᱚ ᱵᱚᱸᱜᱟᱭᱟ, ᱢᱮᱱᱠᱷᱟᱱ ᱥᱚᱯᱚᱦᱚᱫ ᱫᱚ ᱢᱮᱱᱟᱜ ᱠᱚᱣᱟ ᱟᱨᱠᱤ᱾ ᱦᱮᱸ, ᱟᱨ ᱱᱤᱛᱚᱜ ᱱᱚᱣᱟ ᱯᱟᱴᱟᱵᱤᱸᱫᱟᱹ ᱯᱚᱨᱚᱵᱽ ᱱᱟᱭᱛᱮ ᱱᱟᱯᱟᱭ ᱛᱮ ᱪᱟᱞᱟᱜ ᱢᱟ᱾ ᱵᱤᱡᱚᱭᱟ ᱫᱚᱥᱟᱨ ᱦᱤᱞᱳᱜ ᱫᱚ ᱫᱮᱥ ᱫᱤᱥᱚᱢ ᱠᱷᱚᱱ ᱥᱟᱱᱛᱟᱲ ᱠᱚ ᱦᱤᱡᱩᱜᱼᱟ ᱫᱚᱢᱮ᱾ ᱟᱹᱰᱤ ᱢᱟᱨᱟᱝ ᱱᱚᱣᱟ ᱯᱚᱨᱚᱵᱽ ᱫᱚ ᱢᱟᱨᱟᱝ ᱠᱟᱱᱟ᱾ ᱚᱱᱟᱛᱮ ᱱᱚᱰᱮᱱ ᱠᱚᱢᱤᱴᱤ ᱡᱟᱦᱟᱸ ᱢᱮᱱᱟᱜ ᱠᱚᱣᱟ, ᱩᱱᱠᱩ ᱮᱠᱞᱟ ᱛᱮ ᱵᱟᱝ ᱠᱚ ᱥᱟᱢᱴᱟᱣ ᱫᱟᱲᱮᱭᱟᱜ ᱛᱮ, ᱚᱱᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮ ᱯᱟᱨᱜᱟᱱᱟ ᱵᱟᱵᱟ ᱛᱟᱠᱚ ᱥᱮ ᱢᱟᱹᱡᱷᱤ ᱵᱟᱵᱟ ᱨᱮᱱ ᱦᱚᱯᱚᱱ ᱠᱚ ᱟᱛᱮ ᱜᱮ ᱱᱤᱛᱚᱜ ᱫᱚ ᱱᱚᱣᱟ ᱯᱟᱴᱟᱵᱤᱸᱫᱟᱹ ᱯᱚᱨᱚᱵᱽ ᱫᱚ ᱱᱟᱭᱛᱮ ᱱᱟᱯᱟᱭ ᱛᱮ ᱪᱟᱞᱟᱜ ᱠᱟᱱᱟ᱾ ᱮᱠᱟᱞ, ᱟᱭᱢᱟ ᱥᱟᱨᱦᱟᱣ, ᱟᱭᱢᱟ ᱱᱟᱯᱟᱭ ᱵᱩᱡᱷᱟᱹᱣ ᱮᱱᱟ᱾ ᱪᱮᱫᱟᱜ ᱥᱮ ᱜᱚᱢᱠᱮ ᱵᱚᱱ ᱧᱟᱢ ᱞᱮᱫᱮᱭᱟ, ᱚᱱᱟ ᱥᱟᱶᱛᱮ ᱯᱟᱨᱜᱟᱱᱟ ᱵᱟᱵᱟ ᱦᱚᱸ ᱠᱟᱱᱟᱭ᱾ ᱟᱠᱚ ᱠᱚᱣᱟᱜ ᱡᱟᱦᱟᱸ ᱜᱚᱲᱚ ᱥᱚᱯᱚᱦᱚᱫ ᱛᱮ ᱱᱩᱱᱟᱹᱜ ᱢᱟᱨᱟᱝ ᱯᱟᱛᱟ ᱠᱚ ᱥᱟᱵ ᱫᱚᱦᱚ ᱟᱠᱟᱫᱟ, ᱥᱟᱱᱛᱟᱲ ᱠᱚᱣᱟᱜ ᱡᱟᱦᱟᱸ ᱩᱯᱨᱩᱢ ᱠᱟᱱᱟ, ᱱᱚᱣᱟ ᱠᱚᱦᱚᱸ ᱠᱚ ᱥᱟᱵ ᱫᱚᱦᱚ ᱟᱠᱟᱫᱟ᱾ ᱡᱚᱦᱟᱨ ᱜᱮ᱾ ᱡᱚᱦᱟᱨ ᱜᱮ᱾